ᱛᱮᱦᱮᱧ ᱠᱷᱚᱱ ᱢᱟᱨᱟᱝ ᱥᱚᱢᱵᱷᱩ ᱦᱟᱸᱥᱫᱟ ᱯᱚᱨᱤᱵᱟᱨ, ᱡᱟᱦᱟᱸᱭ ᱫᱚ ᱤᱥᱟᱹᱭ ᱫᱷᱚᱨᱚᱢ ᱨᱮ ᱢᱮᱥᱟ ᱠᱚ ᱛᱟᱦᱮᱸ ᱠᱟᱱᱟ, ᱛᱮᱦᱮᱧ ᱱᱩᱠᱩ ᱱᱟᱣᱟ ᱰᱟᱦᱟᱨ, ᱱᱟᱣᱟ ᱵᱤᱪᱟᱹᱨ, ᱥᱮᱸᱜᱮᱞ ᱥᱚᱢᱟᱡᱽ ᱨᱮᱭᱟᱜ ᱱᱤᱭᱚᱢ ᱱᱤᱛᱤ ᱢᱟᱱᱟᱣ ᱛᱟᱞᱟᱛᱮ ᱥᱟᱨᱱᱟ ᱫᱷᱚᱨᱚᱢ ᱢᱟᱱᱟᱣ ᱵᱟᱛᱟᱣ ᱛᱟᱞᱟᱛᱮ ᱛᱮᱦᱮᱧ ᱟᱨᱦᱚᱸ ᱥᱮᱸᱜᱮᱞ ᱥᱚᱢᱟᱡᱽ ᱨᱮ ᱥᱮ ᱥᱟᱱᱛᱟᱲ ᱥᱚᱢᱟᱡᱽ ᱨᱮᱠᱚ ᱨᱩᱣᱟᱹᱲ ᱦᱮᱡ ᱮᱱᱟ᱾ ᱟᱨ ᱱᱚᱣᱟ ᱠᱟᱹᱢᱤ ᱦᱚᱨᱟ ᱥᱟᱱᱟᱢ ᱠᱚ ᱡᱚᱦᱟᱨ, ᱥᱟᱶᱛᱮ ᱥᱟᱹᱜᱩᱱ ᱟᱛᱟᱝ ᱫᱟᱨᱟᱢ ᱱᱚᱣᱟ ᱤᱧᱟᱹᱜ ᱫᱷᱚᱨᱚᱢ ᱫᱤᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱭᱩᱴᱩᱵᱽ ᱪᱮᱱᱮᱞ ᱨᱮ᱾ ᱤᱧ ᱜᱮ ᱵᱷᱟᱜᱽᱢᱟᱛ ᱢᱩᱨᱢᱩ ᱟᱨ ᱱᱤᱛᱚᱜ ᱟᱯᱮ ᱠᱚ ᱥᱟᱢᱟᱝ ᱨᱮ ᱢᱤᱫ ᱠᱷᱚᱵᱚᱨ ᱟᱹᱜᱩ ᱠᱟᱛᱮ ᱦᱮᱡ ᱥᱮᱴᱮᱨ ᱟᱠᱟᱱ ᱛᱟᱵᱚᱱᱟ᱾ ᱛᱚᱵᱮ ᱯᱩᱭᱞᱩ ᱨᱮ ᱱᱟᱥᱮᱱᱟᱜ ᱠᱷᱚᱵᱚᱨ ᱯᱮ ᱧᱮᱞ ᱠᱮᱫ ᱛᱟᱵᱚᱱᱟ, ᱡᱮ ᱵᱷᱤᱰᱤᱭᱳ ᱯᱮ ᱧᱮᱞ ᱠᱮᱫ ᱛᱟᱵᱚᱱᱟ, ᱚᱠᱟ ᱞᱮᱠᱟᱱ ᱵᱷᱤᱰᱤᱭᱳ ᱠᱟᱱᱟ ᱢᱮᱱᱛᱮ᱾ ᱛᱚᱵᱮ ᱟᱹᱰᱤ ᱟᱭᱢᱟ ᱜᱚᱢᱠᱮ ᱠᱚ, ᱟᱹᱰᱤ ᱟᱭᱢᱟ ᱵᱚᱭᱦᱟ ᱢᱤᱥᱤ ᱠᱚᱣᱟᱜ ᱭᱩᱴᱩᱵᱽ ᱪᱮᱱᱮᱞ ᱨᱮ ᱱᱤᱛᱚᱜ ᱱᱚᱜᱼᱚ ᱱᱚᱝᱠᱟᱱ ᱠᱷᱚᱵᱚᱨ ᱦᱮᱞᱠᱟᱣ ᱮᱱᱮᱡ ᱠᱟᱱᱟ, ᱡᱟᱦᱟᱸ ᱫᱚ ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱟᱹᱰᱤ ᱟᱭᱢᱟ ᱫᱷᱚᱨᱚᱢ ᱵᱟᱹᱜᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱠᱚ ᱦᱮᱡ ᱥᱮᱴᱮᱨᱚᱜ ᱠᱟᱱᱟ ᱟᱨ ᱠᱚ ᱢᱮᱥᱟᱜ ᱠᱟᱱᱟ᱾ ᱛᱚᱵᱮ ᱱᱤᱛᱚᱜ ᱟᱯᱮ ᱠᱚ ᱥᱟᱢᱟᱝ ᱨᱮ ᱱᱚᱝᱠᱟᱱ ᱠᱷᱚᱵᱚᱨᱤᱧ ᱟᱹᱜᱩ ᱟᱠᱟᱫᱼᱟ, ᱡᱟᱦᱟᱸ ᱫᱚ ᱟᱯᱮ ᱯᱮ ᱟᱸᱡᱚᱢ ᱞᱮᱠᱷᱟᱱ ᱟᱹᱰᱤ ᱛᱮᱫ ᱦᱟᱦᱟᱲᱟ ᱥᱟᱶᱛᱮ ᱟᱹᱰᱤ ᱫᱩᱠ ᱯᱮ ᱵᱩᱡᱷᱟᱹᱣᱟ ᱟᱨ ᱟᱫᱚᱢ ᱠᱚᱫᱚ ᱟᱹᱰᱤ ᱨᱟᱹᱥᱠᱟᱹ ᱯᱮ ᱵᱩᱡᱷᱟᱹᱣᱟ᱾ ᱛᱚᱵᱮ ᱱᱚᱣᱟ ᱱᱚᱰᱮᱧ ᱯᱩᱥᱴᱟᱹᱣ ᱛᱚᱨᱟ ᱠᱟᱜ ᱛᱟᱵᱚᱱᱟ, ᱚᱠᱚᱭ ᱠᱚᱫᱚ ᱦᱟᱦᱟᱲᱟ ᱥᱟᱶᱛᱮ ᱫᱩᱠ ᱠᱚ ᱵᱩᱡᱷᱟᱹᱣᱟ ᱟᱨ ᱚᱠᱚᱭ ᱠᱚᱫᱚ ᱨᱟᱹᱥᱠᱟᱹ ᱠᱚ ᱵᱩᱡᱷᱟᱹᱣᱟ᱾ ᱛᱚᱵᱮ ᱱᱚᱰᱮ ᱱᱚᱣᱟᱧ ᱢᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱡᱟᱦᱟᱸ ᱛᱤᱱᱟᱹᱜ ᱜᱮ ᱥᱮᱞᱮᱫ ᱨᱮ ᱢᱮᱱᱟᱜ ᱟᱠᱟᱫ ᱠᱚᱣᱟ, ᱵᱟᱝ ᱫᱚ ᱢᱮᱥᱟ ᱢᱮᱱᱟᱜ ᱟᱠᱟᱫ ᱠᱚᱣᱟ, ᱵᱟᱝ ᱫᱚ ᱵᱮᱞ ᱫᱟᱜ ᱪᱚᱰᱚᱨ ᱥᱮᱸᱜᱮᱞ ᱫᱷᱚᱨᱚᱢ ᱨᱮ ᱢᱮᱱᱟᱜ ᱟᱠᱟᱫ ᱠᱚᱣᱟ, ᱟᱨ ᱵᱟᱝᱢᱟ ᱠᱟᱹᱢᱤᱭᱟᱹ ᱨᱩᱯ ᱛᱮᱠᱚ ᱠᱟᱹᱢᱤ ᱠᱟᱱᱟ, ᱱᱩᱠᱩ ᱠᱚᱫᱚ ᱱᱚᱣᱟ ᱠᱚ ᱟᱸᱡᱚᱢ ᱞᱮᱠᱷᱟᱱ ᱟᱨ ᱠᱚ ᱧᱮᱞ ᱞᱮᱠᱷᱟᱱ ᱟᱹᱰᱤ ᱦᱟᱦᱟᱲᱟ ᱥᱟᱶᱛᱮ ᱟᱹᱰᱤ ᱫᱩᱠ ᱠᱚ ᱵᱩᱡᱷᱟᱹᱣᱟ᱾ ᱟᱨ ᱨᱟᱹᱥᱠᱟᱹ ᱠᱚᱫᱚ ᱩᱱᱠᱩ ᱠᱚ ᱵᱩᱡᱷᱟᱹᱣᱟ, ᱡᱟᱦᱟᱸ ᱫᱚ ᱤᱧ ᱥᱟᱞᱟᱜ ᱛᱮ ᱡᱟᱦᱟᱸᱭ ᱜᱮ ᱵᱷᱤᱛᱟᱹᱨ ᱚᱲᱟᱜ ᱨᱮ ᱯᱮ ᱢᱟᱦᱟ ᱥᱮᱭᱟ ᱵᱟᱥᱟ ᱡᱷᱟᱨᱛᱟᱝ ᱦᱟᱺᱰᱤ ᱠᱚ ᱪᱚᱰᱚᱨᱮᱜᱼᱟ, ᱩᱱᱠᱩ ᱠᱚᱫᱚ ᱟᱹᱰᱤ ᱰᱷᱮᱨ ᱛᱮᱫ ᱨᱟᱹᱥᱠᱟᱹ ᱠᱚ ᱵᱩᱡᱷᱟᱹᱣᱟ᱾ ᱛᱚᱵᱮ ᱫᱮᱞᱟ ᱵᱚᱱ ᱟᱹᱰᱤ ᱵᱟᱹᱲᱛᱤ ᱵᱟᱝ ᱵᱤᱞᱚᱢ ᱠᱟᱛᱮ ᱟᱨ ᱱᱚᱣᱟ ᱟᱛᱨᱟ ᱨᱮ ᱢᱚᱱᱮ ᱡᱤᱣᱤ ᱵᱟᱝ ᱠᱮᱪᱮᱫ ᱵᱟᱝ ᱠᱷᱟᱴᱚ ᱠᱟᱛᱮ ᱟᱨ ᱱᱚᱣᱟ ᱯᱩᱨᱟᱹ ᱵᱷᱤᱰᱤᱭᱳ ᱵᱚᱱ ᱧᱮᱞ ᱢᱟ ᱟᱨ ᱡᱚᱛᱚ ᱠᱚᱛᱮ ᱜᱮ ᱡᱮ ᱡᱟᱦᱟᱨ ᱵᱚ ᱥᱟᱞᱟ ᱵᱟᱪᱷᱟᱣ ᱡᱚᱝ ᱢᱟ, ᱚᱠᱟ ᱫᱚ ᱛᱤᱱᱟᱹᱜ ᱦᱟᱦᱟᱲᱟ ᱥᱟᱶᱛᱮ ᱫᱩᱠ ᱢᱮᱱᱟᱜᱼᱟ ᱪᱮ ᱟᱹᱰᱤ ᱨᱟᱹᱥᱠᱟᱹ ᱢᱮᱱᱟᱜᱼᱟ ᱢᱮᱱᱛᱮ᱾ ᱛᱚᱵᱮ ᱛᱮᱦᱮᱧᱟᱜ ᱠᱷᱚᱵᱚᱨ ᱫᱚ ᱱᱚᱝᱠᱟᱱᱟᱜ ᱠᱟᱱᱟ, ᱡᱟᱦᱟᱸ ᱫᱚ ᱢᱤᱫ ᱜᱚᱢᱠᱮ ᱥᱟᱞᱟᱜ ᱯᱷᱳᱱ ᱛᱮ ᱟᱨ ᱢᱤᱫ ᱜᱚᱢᱠᱮ ᱠᱤᱱ ᱨᱚᱯᱚᱲ ᱟᱠᱟᱱᱟ᱾ ᱚᱱᱟ ᱛᱟᱞᱟᱨᱮ ᱵᱷᱩᱞ ᱵᱟᱹᱲᱤᱡ, ᱵᱩᱜᱤ ᱵᱟᱹᱲᱤᱡ ᱥᱟᱞᱟ ᱵᱟᱪᱷᱟᱣ ᱢᱟ, ᱡᱮ ᱡᱟᱦᱟᱨ ᱜᱮ, ᱟᱨ ᱟᱯᱮᱭᱟᱜ ᱨᱟᱭ ᱱᱤᱦᱟᱹᱛᱤ ᱠᱚᱢᱮᱱᱴ ᱮᱢ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱟᱥᱮᱠᱟ ᱨᱤᱱᱤᱡ ᱥᱩᱛᱨᱮᱛ ᱢᱟᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱥᱟᱶᱛᱮ ᱟᱨ ᱢᱤᱫ ᱜᱚᱢᱠᱮ ᱠᱤᱱ ᱨᱚᱯᱚᱲ ᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱡᱷᱟᱹᱞᱤ ᱛᱷᱟᱹᱞᱤ ᱠᱤᱱ ᱛᱟᱦᱮᱸ ᱠᱟᱱᱟ, ᱡᱟᱦᱟᱸ ᱫᱚ ᱵᱮᱨᱮᱞ ᱫᱟᱜ ᱪᱚᱰᱚᱨ ᱥᱮᱸᱜᱮᱞ ᱫᱷᱚᱨᱚᱢ ᱨᱮ᱾ ᱛᱚᱵᱮ ᱩᱱᱠᱤᱱ ᱥᱟᱞᱟᱜ ᱨᱚᱲ ᱨᱚᱯᱚᱲ ᱠᱟᱛᱮ ᱪᱮᱫ ᱞᱮᱠᱟ ᱦᱟᱦᱟᱲᱟ ᱵᱩᱡᱷᱟᱹᱜ ᱠᱟᱱᱟ, ᱛᱤᱱᱟᱹᱜ ᱫᱩᱠ ᱵᱩᱡᱷᱟᱹᱜ ᱠᱟᱱᱟ, ᱪᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱛᱚᱵᱮ ᱫᱮᱞᱟ ᱵᱚᱱ ᱵᱟᱹᱲᱛᱤ ᱵᱟᱝ ᱵᱤᱞᱚᱢ ᱠᱟᱛᱮ ᱟᱹᱰᱤ ᱩᱥᱟᱹᱨᱟ ᱵᱚ ᱟᱸᱡᱚᱢ ᱞᱮᱜᱮ ᱟᱹᱠᱤᱱᱟᱜ ᱨᱚᱯᱚᱲ ᱟᱨ ᱵᱚ ᱵᱤᱪᱟᱹᱨᱟ ᱟᱨ ᱠᱚᱢᱮᱱᱴ ᱠᱟᱛᱮ ᱱᱤᱦᱟᱹᱛᱤ ᱵᱚ ᱮᱢᱚᱜᱼᱟ᱾ ᱢᱟ ᱮᱱᱠᱷᱟᱱ ᱫᱮᱞᱟ ᱵᱚ ᱮᱛᱚᱦᱚᱵ ᱩᱛᱟᱹᱨᱟ᱾ ᱱᱚᱣᱟ ᱟᱹᱰᱤ ᱢᱟᱨᱟᱝ ᱵᱷᱩᱞ ᱮᱫᱟ᱾ ᱟᱞᱮ ᱫᱚ ᱟᱫᱚ ᱟᱹᱰᱤ ᱡᱳᱨ ᱞᱮ ᱟᱹᱲᱤᱥ ᱮᱫᱟ᱾ ᱫᱷᱮᱴ, ᱱᱩᱭ ᱫᱚ ᱪᱤᱞᱤ? ᱛᱤᱱᱟᱹᱜ ᱫᱤᱱ ᱠᱷᱚᱱ ᱵᱤᱱ ᱠᱟᱹᱢᱤ ᱠᱟᱱ ᱛᱟᱦᱮᱸᱫ ᱥᱮᱸᱜᱮᱞ ᱨᱮ? ᱦᱚᱸ, ᱟᱹᱞᱤᱧ ᱯᱟᱞᱮ ᱤᱱᱟᱹ 2013 ᱥᱮ 15 ᱠᱚ ᱥᱮᱫ ᱠᱷᱚᱱ ᱞᱮ ᱢᱮᱥᱟ ᱞᱮᱱᱟ, ᱦᱮᱸ ᱥᱮ᱾ ᱤᱧ ᱢᱟ ᱟᱞᱮ ᱢᱟ ᱵᱟᱝ ᱢᱮᱥᱟᱜ ᱞᱮ, ᱟᱫᱚ ᱫᱚ᱾ ᱦᱮᱸ ᱥᱮ᱾ ᱟᱫᱚ ᱩᱞᱴᱟᱹ ᱵᱩᱫᱷᱤ ᱪᱮᱫ ᱩᱱᱤ ᱢᱟ, ᱦᱮᱸ ᱥᱮ᱾ ᱱᱚᱝᱠᱟ ᱟᱫᱚ ᱱᱚᱣᱟ ᱢᱟ ᱟᱹᱰᱤ ᱵᱟᱝ ᱴᱷᱤᱠ ᱜᱮᱭᱟ᱾ ᱯᱷᱳᱴᱳ ᱫᱚ ᱟᱢ ᱡᱤᱣᱤᱫ ᱮᱢ ᱛᱟᱦᱮᱸ ᱫᱚ ᱪᱮᱫ ᱞᱮᱠᱟᱨᱮ ᱯᱷᱳᱴᱳ ᱫᱚᱠᱚ ᱵᱚᱸᱜᱟᱭᱟ? ᱚᱱᱟ ᱠᱚᱜᱮ ᱠᱟᱛᱷᱟ ᱢᱟ᱾ ᱛᱟᱯᱚᱨᱮ ᱟᱪᱪᱷᱟ, ᱡᱤᱣᱤᱫ ᱮᱢ ᱛᱟᱦᱮᱱ, ᱜᱚᱡ ᱮᱢ ᱛᱟᱦᱮᱱ, ᱡᱟᱦᱮᱨ ᱜᱟᱲ ᱨᱮᱫᱚ ᱚᱸᱰᱮ ᱫᱚ ᱛᱮᱸᱜᱮᱱ ᱵᱚᱸᱜᱟ ᱠᱚᱣᱟᱜ ᱤᱭᱟᱹ ᱠᱟᱱᱟ, ᱛᱷᱟᱱ ᱠᱟᱱᱟ᱾ ᱟᱨᱮ ᱚᱸᱰᱮ ᱜᱚᱢᱠᱮ ᱧᱮᱞ ᱵᱤᱱ, ᱦᱮᱸ, ᱱᱚᱰᱮ ᱱᱚᱝᱠᱟ ᱟᱠᱟᱱᱟ, ᱢᱟᱱᱮ ᱟᱪᱪᱷᱟ, ᱡᱟᱦᱮᱨ ᱛᱷᱟᱱ ᱫᱚ ᱠᱤᱪᱷᱩᱜᱟᱱ ᱵᱚᱸᱜᱟ ᱵᱩᱨᱩ ᱠᱚᱣᱟᱜ ᱛᱷᱟᱱ ᱠᱟᱱᱟ, ᱦᱮᱸ, ᱚᱱᱟ ᱡᱟᱭᱜᱟ ᱨᱮ ᱢᱤᱫᱴᱮᱱ ᱯᱷᱳᱴᱳ ᱵᱚᱸᱜᱟ ᱫᱚ ᱵᱟᱭ ᱴᱷᱤᱠᱚᱜ ᱠᱟᱱᱟ᱾ ᱦᱳᱭ, ᱚᱱᱟ ᱠᱟᱛᱷᱟ ᱜᱮ, ᱯᱷᱳᱴᱳ ᱜᱚᱡ ᱟᱠᱟᱱᱮ, ᱜᱩᱨ ᱟᱠᱟᱱᱮ, ᱵᱟᱠᱷᱟᱱ ᱡᱟᱦᱟᱱᱤᱡ ᱜᱮ, ᱯᱷᱳᱴᱳ ᱵᱚᱸᱜᱟ ᱫᱚ ᱚᱱᱟ ᱚᱠᱟ ᱞᱮᱠᱟ, ᱢᱟᱱᱮ ᱡᱟᱦᱟᱸᱭᱤᱡ ᱦᱚᱸ ᱴᱷᱤᱠᱟᱹ ᱧᱚᱜ ᱫᱟᱲᱮᱭᱟᱜ ᱠᱟᱱ ᱜᱮᱭᱟ ᱤᱱᱟᱹᱜ ᱫᱚ᱾ ᱵᱟᱝ, ᱟᱞᱮ ᱱᱚᱰᱮ ᱛᱤᱱᱟᱹᱜ ᱜᱟᱱ ᱱᱩᱠᱩ ᱣᱟᱨᱠᱟᱨ ᱠᱚ ᱥᱟᱞᱟᱜ ᱡᱩᱠᱛᱚ ᱜᱮᱭᱟ᱾ ᱟᱫᱚ ᱱᱚᱣᱟ ᱢᱟ ᱟᱹᱰᱤ ᱢᱟᱨᱟᱝ ᱩᱱᱤ ᱢᱟᱭ ᱵᱷᱩᱞ ᱠᱮᱜᱼᱟ, ᱱᱩᱭ ᱫᱚ ᱚᱠᱟ ᱞᱮᱠᱟ ᱵᱩᱫᱷᱤ ᱠᱮᱜᱼᱟ ᱱᱚᱣᱟ ᱫᱚ? ᱦᱮᱞᱟ᱾ ᱚᱱᱟ ᱫᱚᱯᱮ ᱱᱚᱰᱮ ᱫᱚ ᱞᱟᱹᱭᱩᱜ ᱠᱟᱱᱟ, ᱟᱸᱡᱚᱢ ᱵᱤᱱ, ᱱᱚᱰᱮ ᱫᱚ ᱞᱟᱹᱭᱩᱜ ᱠᱟᱱᱟ ᱵᱟᱝᱟ ᱯᱨᱚᱠᱨᱤᱛᱤ ᱯᱩᱡᱚᱠ ᱜᱮ ᱥᱟᱨᱱᱟ ᱫᱚ᱾ ᱦᱮᱸ᱾ ᱟᱫᱚ ᱯᱨᱚᱠᱨᱤᱛᱤ ᱫᱚ, ᱯᱷᱳᱴᱳ ᱫᱚ ᱯᱨᱚᱠᱨᱤᱛᱤ ᱫᱚ ᱚᱠᱟᱨᱮ ᱦᱮᱡ ᱮᱱ ᱛᱟᱢᱟ? ᱦᱳᱭ, ᱦᱳᱭ, ᱚᱱᱟ ᱦᱩᱭᱱᱟ ᱢᱟᱨᱟᱝ ᱠᱟᱛᱷᱟ᱾ ᱚᱱᱟ ᱢᱤᱫᱴᱮᱱ, ᱟᱨ ᱢᱤᱫᱴᱮᱱ ᱱᱚᱰᱮ ᱧᱮᱞ ᱵᱤᱱ ᱜᱚᱢᱠᱮ, ᱦᱮᱸ᱾ ᱱᱩᱭ ᱫᱚ ᱥᱟᱹᱨᱤᱜᱮ ᱱᱩᱭ ᱯᱟᱜᱚᱞ ᱠᱟᱱᱟ ᱱᱩᱭ ᱦᱚᱲ ᱫᱚ, ᱦᱮᱸ ᱥᱮ? ᱟᱹᱞᱤᱧ ᱫᱚ ᱟᱹᱰᱤ, ᱟᱞᱮ ᱱᱤᱛᱚᱜ ᱞᱮ ᱵᱩᱡᱷᱟᱹᱣᱮᱫᱼᱟ ᱱᱩᱭ ᱢᱟ ᱚᱠᱟ ᱞᱮᱠᱟ ᱵᱩᱫᱷᱤ ᱠᱮᱫ ᱫᱚ᱾ ᱛᱟᱨᱯᱚᱨᱮ ᱱᱚᱰᱮ ᱧᱮᱞ ᱵᱤᱱ, ᱡᱮ ᱥᱮᱨᱣᱟ ᱥᱚᱢᱟᱡᱽ ᱨᱮ ᱡᱟᱦᱟᱸ ᱜᱮ ᱟᱵᱚᱣᱟᱜ ᱢᱤᱫᱴᱮᱱ ᱥᱟᱢᱟᱱ ᱢᱮᱱᱟᱜᱼᱟ, ᱵᱚᱸᱜᱟ ᱥᱟᱢᱟᱱ, ᱭᱟ ᱱᱚᱣᱟ ᱦᱟᱺᱰᱤ ᱠᱚ ᱮᱢᱟᱱ ᱠᱚ, ᱛᱚ ᱟᱢ ᱚᱱᱟ ᱧᱩᱛᱩᱢᱮᱢ ᱵᱚᱫᱚᱞ ᱫᱟᱲᱮᱭᱟᱜᱼᱟ, ᱦᱮᱸ ᱞᱟ, ᱡᱷᱟᱨ ᱫᱟᱜ ᱪᱟᱯᱟᱨ ᱫᱟᱜ ᱮᱢ ᱧᱩᱛᱩᱢᱟ, ᱠᱤᱱᱛᱩ ᱚᱱᱟ ᱛᱟᱝ ᱦᱟᱺᱰᱤ ᱫᱚ ᱛᱟᱝ ᱦᱟᱺᱰᱤ ᱜᱮ ᱛᱟᱦᱮᱱᱟ, ᱠᱤᱱᱛᱩ ᱚᱱᱟ ᱫᱚ ᱪᱮᱫᱟᱜ ᱮᱢ ᱵᱚᱫᱚᱞᱟ? ᱚᱱᱟ ᱢᱟ ᱵᱟᱢ ᱫᱟᱲᱮᱭᱟᱜᱼᱟ᱾ ᱥᱟᱱᱛᱟᱲ ᱠᱚᱜᱮ ᱛᱟᱝ ᱦᱟᱺᱰᱤ ᱫᱚ, ᱦᱟᱺᱰᱤ ᱫᱚᱵᱚᱱ ᱫᱚᱦᱚᱭᱟ, ᱠᱤᱱᱛᱩ ᱮᱴᱟᱜ ᱡᱟᱹᱛᱤ ᱠᱚᱢᱟ ᱵᱟᱵᱚ ᱫᱚᱦᱚᱭᱟ᱾ ᱴᱷᱤᱠ᱾ ᱢᱟᱱᱮ ᱦᱟᱺᱰᱤ ᱨᱮᱱᱟᱜ, ᱦᱟᱺᱰᱤ ᱛᱮ ᱢᱟᱱᱮ ᱢᱤᱫᱴᱮᱱ ᱡᱟᱹᱛᱤᱭᱟᱜ ᱯᱚᱨᱤᱪᱚᱭ ᱦᱚᱸᱭ ᱚᱸᱰᱮ ᱫᱚᱭ ᱧᱮᱞ ᱧᱟᱢᱚᱜ ᱠᱟᱱᱟ᱾ ᱫᱷᱚᱨᱚᱢ ᱨᱮᱭᱟᱜ ᱯᱚᱨᱤᱪᱚᱭ ᱢᱟ ᱚᱱᱟᱜᱮ ᱟᱜᱽᱭᱟ, ᱡᱟᱦᱮᱨ ᱨᱮ ᱥᱤᱢ ᱵᱚᱸᱜᱟ ᱪᱮ ᱢᱟᱭᱟᱝ ᱵᱚᱸᱜᱟ ᱟᱨ ᱵᱷᱤᱛᱟᱹᱨ ᱨᱮ ᱦᱟᱺᱰᱤ ᱵᱚᱸᱜᱟ᱾ ᱚᱱᱟᱜᱮ ᱟᱵᱚᱣᱟᱜ ᱩᱯᱨᱩᱢ ᱢᱟ᱾ ᱚᱱᱟ ᱢᱩᱪᱟᱹᱫ ᱮᱱᱠᱷᱟᱱ ᱢᱟ ᱡᱚᱛᱚᱣᱟᱜ ᱛᱮᱵᱤᱱ ᱪᱟᱵᱟᱭᱮᱱᱟ᱾ ᱟᱹᱵᱤᱱᱟᱜ ᱦᱚᱲᱢᱚ ᱠᱷᱚᱱᱟᱜ ᱦᱟᱨᱴ ᱡᱩᱫᱤ ᱵᱤᱱ ᱚᱰᱚᱠ ᱠᱟᱜᱼᱟ, ᱟᱹᱵᱤᱱᱟᱜ ᱦᱚᱲ ᱫᱚᱵᱤᱱ ᱛᱟᱦᱮᱸᱭᱮᱱ ᱛᱮ? ᱟᱨ ᱢᱤᱫᱴᱮᱱ ᱧᱮᱞ ᱵᱤᱱ ᱜᱚᱢᱠᱮ, ᱱᱚᱰᱮ ᱟᱹᱞᱤᱧ ᱚᱱᱟᱛᱮ ᱟᱹᱵᱤᱱᱟᱜ ᱱᱚᱢᱵᱚᱨ ᱦᱚᱸᱞᱤᱧ ᱫᱚᱦᱚ ᱟᱠᱟᱫ ᱜᱮᱭᱟ, ᱢᱟᱱᱮ ᱪᱮᱫᱟᱜ ᱟᱹᱵᱤᱱ ᱡᱟᱦᱟᱸ ᱵᱤᱱ ᱚᱯᱳᱡᱽ ᱟᱠᱟᱫᱼᱟ ᱟᱨ ᱵᱤᱱ ᱵᱤᱨᱳᱫᱷ ᱟᱠᱟᱫᱼᱟ, ᱛᱚ ᱟᱹᱵᱤᱱ ᱥᱮᱱᱚᱜ ᱟᱠᱚ ᱱᱟᱦᱟᱜ ᱦᱚᱲ ᱪᱮᱫ ᱪᱚ ᱢᱤᱫ ᱫᱤᱱ ᱦᱤᱞᱳᱜ ᱡᱟᱦᱟᱸ ᱧᱮᱞᱚᱜ ᱠᱟᱱᱟ, ᱟᱞᱮ ᱠᱚᱢᱟ ᱵᱟᱞᱮ ᱠᱩᱥᱤᱭᱟᱜᱼᱟ ᱩᱱᱤ ᱦᱟᱲᱟᱢᱟᱜ ᱠᱟᱹᱢᱤ ᱢᱟ᱾ ᱧᱮᱞ ᱵᱤᱱ, ᱤᱭᱟᱹ ᱡᱮ ᱟᱵᱚ ᱡᱩᱫᱤ ᱥᱟᱱᱛᱟᱲᱤ ᱵᱷᱟᱥᱟ ᱦᱚᱸ ᱢᱟᱱᱱᱚᱛᱟ ᱟᱠᱟᱫᱼᱟᱭ, ᱟᱨᱮ ᱛᱮᱦᱮᱧ ᱫᱚ ᱚᱠᱚᱭ ᱚᱱᱟ ᱥᱠᱨᱤᱯᱴ ᱮ ᱵᱮᱱᱟᱣ ᱞᱮᱫ ᱠᱷᱟᱹᱛᱤᱨ ᱟᱡ ᱚᱱᱟ ᱢᱟᱱᱱᱚᱛᱟ ᱨᱮ ᱥᱩᱵᱤᱫᱷᱟ ᱮᱱᱟ? ᱟᱪᱪᱷᱟ, ᱩᱱᱤ ᱦᱚᱲ ᱦᱚᱸᱛᱚ ᱡᱟᱦᱮᱨ ᱨᱮᱦᱚᱸ ᱵᱟᱵᱚᱱ ᱵᱚᱸᱜᱟ ᱟᱠᱟᱫᱮᱭᱟ, ᱯᱚᱱᱰᱤᱛ ᱨᱚᱜᱷᱩᱱᱟᱛᱷ ᱢᱩᱨᱢᱩ ᱢᱟ ᱠᱩᱨᱛᱤ ᱦᱚᱸᱛᱚ ᱵᱟᱵᱚᱱ ᱵᱚᱸᱜᱟ ᱟᱠᱟᱫᱮᱭᱟ᱾ ᱵᱟᱝᱜᱮ᱾ ᱩᱱᱤ ᱦᱚᱸᱛᱚ ᱟᱡ ᱮ ᱢᱟᱱᱟ ᱞᱮᱫ, ᱩᱱᱤ ᱦᱚᱸᱭ ᱢᱟᱱᱟ ᱠᱮᱜᱼᱟ ᱡᱮ ᱤᱧ ᱫᱚ ᱱᱚᱣᱟ ᱤᱭᱟᱹ ᱠᱚᱨᱮ ᱫᱚ ᱟᱞᱚᱯᱮ ᱤᱢᱟᱹᱧᱟ, ᱚᱱᱟ ᱤᱧᱟᱹᱜ ᱛᱷᱟᱱ ᱫᱚ ᱵᱟᱝ ᱠᱟᱱᱟ᱾ ᱵᱟᱝᱜᱮ, ᱵᱟᱝ᱾ ᱟᱫᱚ ᱥᱤᱫᱩ ᱠᱟᱹᱱᱦᱩ ᱛᱟᱹᱠᱤᱱ ᱡᱩᱫᱤ ᱢᱤᱫᱴᱟᱝ ᱦᱟᱥᱟ ᱠᱤᱱ ᱡᱤᱛᱠᱟᱹᱨ ᱞᱮᱜᱼᱟ, ᱩᱱᱠᱤᱱ ᱦᱚᱸᱛᱚ ᱱᱚᱣᱟ ᱠᱚᱨᱮ ᱢᱟ ᱵᱟᱵᱚᱱ ᱵᱚᱸᱜᱟ ᱟᱠᱟᱫ ᱠᱤᱱᱟ᱾ ᱵᱟᱝᱜᱮ, ᱵᱟᱝᱜᱮ, ᱵᱟᱝᱜᱮ᱾ ᱟᱨ ᱱᱚᱰᱮ ᱧᱮᱞ ᱵᱤᱱ, ᱟᱨ ᱢᱤᱫᱴᱮᱱ ᱱᱚᱰᱮ ᱟᱞᱮ ᱵᱷᱩᱞ ᱞᱮ ᱧᱟᱢ ᱠᱮᱫ ᱛᱟᱭᱟ᱾ ᱮᱭᱟ, ᱟᱢ ᱫᱚ ᱫᱷᱟᱹᱨᱛᱤ ᱨᱮ ᱢᱮᱱᱟᱜ ᱢᱮᱜᱮᱭᱟ, ᱡᱤᱣᱤᱫ ᱜᱮᱭᱟᱢ᱾ ᱟᱪᱪᱷᱟ, ᱡᱤᱣᱤᱫ ᱛᱟᱦᱮᱱ ᱨᱮ ᱯᱷᱳᱴᱳ ᱵᱚᱸᱜᱟ ᱢᱟ ᱤᱧ ᱢᱟ ᱛᱤᱥ ᱦᱚᱸ ᱵᱟᱹᱧ ᱧᱮᱞ ᱟᱠᱟᱫ ᱠᱚᱣᱟ᱾ ᱦᱳᱭ ᱛᱚ, ᱦᱳᱭ ᱛᱚ᱾ ᱟᱪᱪᱷᱟ, ᱚᱱᱟ ᱢᱟ ᱩᱱᱠᱩ ᱦᱚᱲ ᱢᱟᱠᱚ ᱯᱟᱜᱚᱞ ᱟᱠᱟᱱ ᱞᱮᱠᱟ ᱠᱚ ᱠᱟᱹᱢᱤ ᱠᱮᱜᱼᱟ᱾ ᱛᱟᱦᱚᱞᱮ ᱟᱪᱪᱷᱟ, ᱯᱷᱳᱴᱳ ᱫᱚ ᱚᱠᱟ ᱞᱮᱠᱟᱱ ᱦᱚᱲᱟᱜ ᱵᱚᱱ ᱵᱚᱸᱜᱟᱭᱟ? ᱡᱮᱛᱮ ᱵᱟᱲᱮ ᱩᱱᱤ ᱫᱷᱟᱹᱨᱛᱤ ᱯᱩᱨᱤ ᱨᱮ ᱵᱟᱭ ᱛᱟᱦᱮᱱᱟ, ᱟᱡᱟᱜ ᱡᱤᱵᱚᱱᱤ ᱠᱟᱹᱦᱱᱤ, ᱤᱛᱤᱦᱟᱥ, ᱢᱟᱱᱮ ᱡᱩᱫᱤ ᱠᱤᱪᱷᱩ ᱜᱟᱱ ᱵᱮᱥᱮ ᱠᱟᱹᱢᱤ ᱠᱟᱜᱼᱟ, ᱚᱱᱟ ᱠᱚᱠᱚ ᱥᱢᱚᱨᱚᱱ ᱞᱟᱹᱜᱤᱫ ᱚᱱᱟ ᱡᱚᱱᱚᱢ ᱫᱤᱱ ᱠᱚᱨᱮ ᱩᱱᱤᱭᱟᱜ ᱯᱷᱳᱴᱳ ᱠᱚ, ᱢᱟᱱᱮ ᱢᱩᱴᱷᱟᱹᱱ ᱛᱟᱭ ᱥᱟᱢᱟᱝ ᱠᱟᱛᱮ ᱠᱚ ᱵᱚᱸᱜᱟ ᱵᱩᱨᱩᱭᱟ᱾ ᱵᱚᱸᱜᱟ ᱵᱩᱨᱩᱭᱟ᱾ ᱟᱫᱚ ᱱᱩᱭ ᱢᱟ, ᱩᱱᱤ ᱢᱟ ᱜᱚᱡ ᱥᱚᱢᱟᱱ ᱠᱚ, ᱢᱟᱱᱮ ᱠᱚ ᱢᱟᱹᱱ ᱠᱮᱫᱮᱭᱟ᱾ ᱚᱱᱟ ᱩᱛᱟᱹᱨ ᱜᱮ, ᱚᱱᱟ ᱩᱛᱟᱹᱨ ᱜᱮ, ᱟᱨ ᱪᱮᱫ ᱵᱚᱱ ᱢᱮᱱᱟ? ᱦᱚᱲ ᱢᱟᱭ ᱜᱚᱡ ᱟᱠᱟᱱᱟ᱾ ᱭᱟ, ᱜᱚᱡ ᱦᱚᱲ ᱠᱟᱱᱟᱭ, ᱩᱱᱤ ᱵᱷᱩᱛ ᱥᱮ ᱪᱩᱲᱤᱱᱮ ᱦᱮᱡ ᱟᱠᱟᱱ ᱛᱮ ᱟᱵᱚ ᱥᱟᱢᱟᱝ ᱨᱮ ᱩᱱᱤ ᱞᱟᱹᱭᱮᱜᱼᱟ᱾ ᱭᱟ, ᱚᱱᱟ ᱢᱟ ᱜᱚᱡ ᱥᱚᱢᱟᱱ ᱦᱩᱭᱮᱱ ᱫᱚ᱾ ᱛᱟᱦᱞᱮ ᱩᱱᱤ ᱦᱚᱲᱮ ᱜᱚᱡ ᱞᱮᱱᱠᱷᱟᱱ ᱫᱚ ᱪᱮᱫ ᱵᱚᱱ ᱵᱚᱸᱜᱟᱜᱼᱟ? ᱦᱳᱭ, ᱜᱚᱡ ᱞᱮᱱᱠᱷᱟᱱ ᱪᱮᱫ ᱵᱚᱱ ᱵᱚᱸᱜᱟᱜᱼᱟ? ᱟᱹᱰᱤ ᱠᱚᱲᱟ ᱠᱚ᱾ ᱭᱟ, ᱱᱤᱛ ᱨᱮᱜᱮ ᱡᱤᱣᱤ ᱨᱮᱜᱮ ᱟᱵᱚ ᱯᱷᱳᱴᱳ, ᱟᱪᱪᱷᱟ, ᱧᱮᱞ ᱵᱤᱱ, ᱱᱚᱣᱟ, ᱚᱱᱟ ᱢᱟᱵᱚᱱ ᱞᱟᱹᱭᱮᱜᱼᱟ᱾ ᱱᱩᱭ ᱫᱚ ᱢᱤᱫᱴᱮᱱ, ᱩᱱᱠᱩ ᱠᱚᱲᱟ ᱠᱚᱠᱚ ᱞᱟᱹᱭ ᱠᱮᱜᱼᱟ, ᱵᱟᱝᱟ, ᱱᱩᱭ ᱢᱤᱫᱴᱮᱱ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱮ ᱞᱟᱹᱭᱮᱫ ᱠᱷᱟᱹᱛᱤᱨ, ᱢᱟᱱᱮ, ᱟᱵᱚ ᱚᱱᱟ ᱠᱚ ᱡᱤᱣᱤᱫ ᱵᱟᱧᱪᱟᱣ ᱨᱩᱣᱟᱹᱲᱮᱫ ᱠᱷᱟᱹᱛᱤᱨ, ᱚᱱᱟ ᱠᱷᱟᱹᱛᱤᱨ ᱱᱩᱭ ᱫᱚᱵᱚᱱ ᱵᱚᱸᱜᱟ ᱟᱭ ᱠᱟᱱᱟ᱾ ᱢᱟᱨᱟᱝ ᱵᱩᱨᱩ ᱡᱟᱦᱮᱨ ᱟᱭᱳ ᱠᱚ, ᱩᱱᱠᱩ ᱟᱹᱰᱤ ᱫᱤᱱ ᱠᱷᱚᱱ ᱵᱚᱱ ᱵᱚᱸᱜᱟ ᱟᱹᱜᱩᱣᱟᱫ ᱠᱚᱣᱟ, ᱩᱱᱠᱩ ᱫᱚ ᱢᱟᱱᱮ ᱱᱚᱣᱟ ᱠᱚ ᱵᱟᱠᱚ ᱵᱟᱧᱪᱟᱣ ᱫᱟᱲᱮᱭᱟᱜ ᱠᱟᱱᱟ᱾ ᱟᱨᱮ, ᱚᱱᱟ ᱫᱚ ᱱᱚᱣᱟ ᱡᱮ ᱛᱤᱥ ᱨᱮᱦᱚᱸ ᱱᱚᱣᱟ ᱫᱚ ᱚᱥᱚᱢᱵᱷᱚᱵ ᱫᱚ ᱵᱟᱭ ᱦᱩᱭᱩᱜᱼᱟ᱾ ᱢᱤᱫᱴᱤᱡ ᱠᱟᱛᱷᱟ ᱱᱟᱜ, ᱟᱵᱚ ᱫᱚ ᱢᱤᱫᱴᱟᱝ ᱵᱚᱸᱜᱟ ᱵᱩᱨᱩ ᱫᱚ ᱚᱠᱟ ᱞᱮᱠᱟᱱᱟᱭ, ᱚᱠᱟ ᱞᱮᱠᱟ ᱵᱟᱝᱟ, ᱚᱱᱟ ᱫᱚ ᱚᱠᱚᱭ ᱦᱚᱸ ᱵᱟᱵᱚᱱ ᱧᱮᱞ ᱧᱟᱢ ᱠᱟᱫᱮᱭᱟ, ᱥᱟᱵ ᱦᱚᱸ ᱵᱟᱵᱚᱱ ᱫᱟᱲᱮ ᱠᱟᱣᱫᱮᱭᱟ᱾ ᱟᱪᱪᱷᱟ, ᱡᱩᱫᱤ ᱱᱩᱭ ᱟᱵᱚ ᱢᱤᱫᱴᱟᱝ ᱯᱷᱳᱴᱳ ᱵᱚᱱ ᱡᱟᱦᱮᱨ ᱨᱮᱵᱚᱱ ᱵᱚᱸᱜᱟᱜ ᱠᱟᱱ ᱛᱟᱭᱟ, ᱛᱚᱵᱮ ᱢᱟᱨᱟᱝ ᱵᱩᱨᱩᱣᱟᱜ ᱯᱷᱳᱴᱳ ᱫᱚ ᱪᱮᱫ ᱞᱮᱠᱟᱱᱟ, ᱚᱱᱟ ᱵᱟᱯᱮ ᱥᱟᱢᱟᱝ ᱮᱜᱼᱟ? ᱦᱳᱭ ᱛᱚ᱾ ᱦᱮᱸ ᱥᱮ? ᱱᱩᱭ ᱫᱚ ᱥᱟᱹᱨᱤᱜᱮ ᱦᱚᱲᱮ ᱠᱷᱟᱨᱟᱯ ᱪᱟᱵᱟ ᱠᱚᱣᱟ, ᱡᱚᱛᱚ ᱦᱚᱲᱮ ᱤᱥᱟᱹᱭ ᱪᱟᱵᱟ ᱦᱚᱪᱚ ᱠᱚᱣᱟ᱾ ᱦᱮᱸ᱾ ᱧᱮᱞ ᱵᱤᱱ, ᱱᱚᱣᱟ ᱡᱟᱦᱮᱨ ᱜᱚᱨᱟᱢ ᱠᱚᱨᱮ ᱡᱩᱫᱤ ᱢᱤᱫᱴᱟᱝ ᱯᱷᱳᱴᱳ ᱵᱚᱸᱜᱟ ᱠᱟᱛᱮ ᱚᱱᱟ ᱜᱚᱨᱟᱢ ᱠᱚ ᱵᱟᱹᱲᱤᱡᱚᱜᱼᱟ, ᱵᱚᱸᱜᱟ ᱵᱩᱨᱩ ᱠᱚᱛᱮ ᱠᱚ ᱛᱮᱱᱚᱜᱼᱟ, ᱩᱱᱠᱩ ᱦᱚᱲ ᱠᱚ ᱵᱟᱠᱚ ᱵᱮᱥᱚᱜᱼᱟ, ᱞᱟᱥᱴ ᱨᱮ ᱩᱱᱠᱩ ᱦᱚᱲ ᱪᱮᱫ ᱠᱚ ᱪᱤᱠᱟᱹᱭᱟ? ᱡᱚᱛᱚ ᱠᱚ ᱠᱷᱨᱤᱥᱴᱟᱱ ᱪᱟᱵᱟᱜᱼᱟ᱾ ᱚᱱᱟ ᱫᱚ ᱤᱥᱟᱹᱭ ᱞᱮᱠᱟᱭ ᱩᱯᱟᱹᱭᱮᱫ ᱠᱚᱣᱟ, ᱟᱫᱚ ᱤᱱᱰᱟᱭᱨᱮᱠᱴ ᱛᱮ ᱵᱟᱠᱚ ᱴᱷᱤᱠᱟᱹ ᱫᱟᱲᱮᱭᱟᱜ ᱠᱟᱱᱟ ᱦᱚᱲ᱾ ᱮᱠᱫᱚᱢ ᱱᱚᱣᱟ ᱚᱱᱟ ᱠᱟᱱᱟ ᱜᱚᱢᱠᱮ, ᱟᱞᱮ ᱞᱮ ᱵᱟᱰᱟᱭ ᱠᱮᱭᱟ ᱱᱩᱭ ᱦᱚᱲ ᱢᱟᱱᱮ ᱜᱩᱲᱢᱟᱲ ᱪᱟᱵᱟ ᱠᱮᱫ ᱠᱚᱣᱟᱭ, ᱱᱚᱣᱟ ᱥᱚᱢᱟᱡᱽ ᱠᱚ ᱵᱷᱟᱸᱜᱟ ᱜᱷᱟᱹᱨᱟᱹᱣ ᱠᱮᱜᱼᱟ ᱱᱩᱭᱟᱜ ᱠᱟᱛᱷᱟ ᱫᱚ᱾ ᱛᱚ ᱟᱞᱮ ᱚᱱᱟ ᱢᱤᱫᱴᱮᱱ ᱱᱚᱝᱠᱟ ᱜᱮ ᱟᱞᱮ ᱢᱤᱫᱴᱮᱱ ᱢᱟᱱᱮ ᱟᱞᱮᱭᱟᱜ ᱥᱚᱝᱜᱚᱴᱷᱚᱱ ᱞᱟᱭᱤᱱ ᱨᱮᱜᱮ ᱱᱟᱜ ᱩᱱᱤ ᱛᱟᱦᱮᱸ ᱞᱮᱱᱟ, ᱚᱱᱟ ᱵᱷᱚᱨᱥᱟ ᱛᱮᱜᱮ᱾ ᱟᱫᱚ ᱚᱱᱟ ᱵᱷᱟᱸᱰᱟᱱ ᱢᱟᱸᱰᱟᱱ ᱠᱚᱞᱮ ᱠᱟᱹᱢᱤᱭᱟ᱾ ᱟᱫᱚ ᱟᱞᱮ ᱞᱮ ᱢᱮᱱᱟ, ᱩᱱᱤᱭᱟᱜ ᱵᱚᱱ ᱵᱟᱛᱟᱣᱟ᱾ ᱟᱵᱚ ᱚᱠᱟ ᱞᱮᱠᱟ ᱵᱚᱱ ᱢᱟᱱᱟᱣ ᱵᱟᱛᱟᱣ ᱟᱹᱜᱩ ᱟᱠᱟᱫᱼᱟ, ᱟᱵᱚ ᱦᱟᱺᱰᱤ ᱦᱚᱸᱵᱚᱱ ᱢᱟᱱᱮ ᱞᱟᱜᱟᱣ ᱜᱮᱭᱟ᱾ ᱦᱮᱸ᱾ ᱟᱨ ᱱᱩᱠᱩ ᱵᱟᱢᱲᱮ ᱵᱩᱥᱩᱵ ᱡᱚᱛᱚ ᱵᱚᱱ ᱞᱟᱜᱟᱣ ᱠᱚᱣᱟ, ᱱᱩᱭ ᱦᱟᱲᱟᱢᱟᱜ ᱪᱮᱫ ᱦᱚᱸ ᱵᱟᱵᱚᱱ ᱟᱸᱡᱚᱢᱮᱭᱟ, ᱱᱚᱣᱟ ᱠᱚ ᱵᱮᱠᱟᱨ ᱥᱚᱦᱟᱨ ᱠᱟᱛᱮ᱾ ᱟᱯᱮ ᱫᱚ, ᱟᱹᱞᱤᱧ ᱢᱮᱱᱮᱫ ᱛᱟᱦᱮᱱ, ᱟᱯᱮ ᱫᱚ ᱡᱟᱦᱟᱸ ᱚᱱᱟ ᱥᱮᱸᱜᱮᱞ ᱵᱷᱩᱭᱟᱹ ᱨᱮᱯᱮ ᱛᱟᱦᱮᱸ ᱠᱟᱱᱟ, ᱵᱮᱨᱮᱞ ᱫᱟᱜ ᱠᱚᱛᱮ ᱯᱮ ᱵᱷᱟᱸᱰᱟᱱ ᱵᱟᱲᱟ ᱞᱮᱱᱟ ᱪᱮ ᱟᱹᱣᱨᱤᱭᱟ? ᱛᱷᱟᱠ, ᱚᱱᱟ ᱠᱚᱫᱚ ᱟᱞᱮ ᱫᱚ ᱵᱟᱞᱮ ᱠᱟᱹᱢᱤ ᱫᱟᱲᱮᱭᱟᱜᱼᱟ᱾ ᱚᱱᱟ ᱠᱚᱫᱚ ᱥᱮᱫᱟᱭ ᱠᱷᱚᱱ ᱟᱵᱚ ᱱᱚᱣᱟ ᱢᱤᱫᱴᱮᱱ ᱥᱮᱫᱟᱭ ᱠᱷᱚᱱ ᱜᱮ ᱦᱮᱡ ᱟᱠᱟᱱᱟ᱾ ᱱᱚᱣᱟ ᱧᱮᱞ ᱵᱤᱱ ᱜᱚᱢᱠᱮ, ᱵᱷᱟᱸᱰᱟᱱ ᱠᱚᱫᱚ ᱢᱟᱱᱮ ᱢᱤᱫᱴᱤᱡ ᱠᱟᱛᱷᱟ ᱦᱮᱱᱟᱜ, ᱚᱱᱟ ᱫᱚ ᱢᱤᱫᱴᱮᱱ ᱯᱤᱲᱟᱹ ᱯᱷᱟᱸᱰᱟ ᱠᱟᱹᱢᱤ ᱠᱟᱱᱟ᱾ ᱵᱟᱥ᱾ ᱦᱮᱸ᱾ ᱦᱳᱭ, ᱵᱟᱥ, ᱵᱟᱥ, ᱵᱟᱥ᱾ ᱯᱤᱲᱟᱹ ᱯᱷᱟᱸᱰᱟ ᱠᱟᱹᱢᱤ ᱠᱟᱱᱟ᱾ ᱟᱪᱪᱷᱟ, ᱢᱤᱫᱴᱟᱝ ᱦᱚᱲ ᱟᱢ ᱚᱠᱟ ᱞᱮᱠᱟᱱᱟᱜ, ᱟᱪᱪᱷᱟ, ᱧᱮᱞ ᱵᱤᱱ, ᱩᱱᱤ ᱡᱮ ᱟᱵᱚ ᱢᱤᱫᱴᱟᱝ ᱱᱟᱹᱯᱤᱛ ᱮ ᱞᱟᱜᱟᱜᱼᱟ᱾ ᱟᱪᱪᱷᱟ, ᱱᱟᱹᱯᱤᱛ ᱢᱟ ᱟᱡᱟᱜ ᱥᱟᱢᱟᱱ ᱢᱟ ᱪᱮᱫ ᱠᱚᱭ ᱞᱟᱜᱽ ᱞᱟᱹᱠᱛᱤ ᱞᱟᱜᱟᱣᱟᱭ, ᱚᱱᱟ ᱢᱟ ᱱᱟᱦᱟᱜ ᱮᱢ ᱜᱮ ᱫᱚᱨᱠᱟᱨᱚᱜᱼᱟ᱾ ᱚᱱᱟ ᱡᱮ ᱠᱟᱸᱛ ᱦᱟᱺᱰᱤ ᱠᱚ, ᱠᱟᱸᱛ ᱦᱟᱺᱰᱤ ᱢᱤᱫᱴᱟᱝ ᱱᱟᱹᱯᱤᱛ ᱪᱮᱫ ᱪᱤᱠᱟᱹᱭ ᱤᱫᱤᱭᱟ? ᱚᱱᱟ ᱫᱚ ᱢᱤᱫᱴᱟᱝ ᱯᱤᱲᱟᱹ ᱯᱷᱟᱸᱰᱟᱭ ᱠᱟᱹᱴᱤ ᱨᱮᱱᱟᱜ ᱠᱷᱟᱹᱛᱤᱨᱮ ᱤᱫᱤᱭᱟ᱾ ᱦᱮᱸ᱾ ᱟᱪᱪᱷᱟ, ᱚᱱᱟ ᱡᱩᱫᱤᱢ ᱵᱚᱸᱫᱟ, ᱱᱟᱹᱯᱤᱛ ᱵᱟᱭ ᱠᱟᱹᱢᱤᱭᱟ᱾ ᱦᱮᱸ᱾ ᱟᱪᱪᱷᱟ, ᱡᱩᱫᱤ ᱟᱢ ᱚᱱᱟ ᱢᱟᱱᱮ ᱵᱟᱝ ᱞᱟᱜᱟᱣ ᱠᱟᱛᱮᱢ ᱠᱟᱹᱢᱤᱭᱟ, ᱛᱟᱦᱚᱞᱮ ᱩᱱᱤ ᱡᱟᱦᱟᱸᱭ ᱟᱥᱟᱢᱤᱭᱟᱜ ᱮᱢ ᱠᱟᱹᱢᱤ ᱠᱮᱭᱟ, ᱩᱱᱤ ᱡᱩᱫᱤ ᱡᱟᱦᱟᱱᱟᱜ ᱛᱮ ᱟᱢᱛᱮ ᱯᱤᱲᱟᱹ ᱯᱷᱟᱸᱰᱟ ᱧᱟᱢᱮᱭᱟ, ᱚᱱᱟ ᱨᱤᱠᱥ ᱫᱚ ᱚᱠᱚᱭ ᱦᱟᱛᱟᱣᱟ? ᱵᱟᱥ, ᱵᱟᱥ, ᱵᱟᱥ᱾ ᱛᱟᱦᱚᱞᱮ ᱟᱞᱮ ᱩᱱᱠᱩ ᱛᱤᱱᱟᱹᱜ ᱜᱟᱱ ᱣᱟᱨᱠᱟᱨ ᱥᱟᱞᱟᱜ ᱞᱮ ᱪᱮᱞᱮᱧᱡᱽ ᱜᱮᱭᱟ, ᱡᱩᱫᱤ ᱱᱚᱝᱠᱟ ᱵᱚᱱ ᱠᱟᱹᱢᱤᱭᱟ, ᱡᱩᱫᱤ ᱩᱱᱠᱩ ᱦᱚᱲ ᱡᱟᱦᱟᱸᱭ ᱦᱚᱲᱟᱜ ᱵᱚᱱ ᱠᱟᱹᱢᱤ ᱠᱮᱭᱟ, ᱩᱱᱠᱩ ᱦᱚᱲ ᱡᱩᱫᱤ ᱟᱠᱚ ᱡᱟᱦᱟᱱᱟᱜ ᱯᱤᱲᱟᱹ ᱯᱷᱟᱸᱰᱟ ᱛᱟᱭᱚᱢ ᱛᱮ ᱧᱟᱢ ᱠᱚᱣᱟ ᱠᱟᱹᱢᱤ ᱯᱚᱨᱮ, ᱟᱪᱪᱷᱟ, ᱚᱱᱟ ᱨᱤᱠᱥ ᱫᱚ ᱚᱠᱚᱭ ᱦᱟᱛᱟᱣᱟ? ᱡᱩᱫᱤ ᱚᱱᱟ ᱨᱤᱠᱥ ᱡᱟᱦᱟᱸᱭ ᱯᱮ ᱦᱟᱛᱟᱣᱟ, ᱛᱚᱵᱮ ᱠᱳᱨᱴ ᱯᱮᱯᱟᱨ ᱨᱮ ᱥᱟᱭᱤᱱ ᱯᱮ, ᱤᱱᱟᱹ ᱯᱚᱨᱮ ᱚᱱᱠᱟ ᱠᱟᱹᱢᱤ ᱦᱩᱭᱩᱜᱼᱟ᱾ ᱚᱱᱟ ᱠᱷᱟᱱ ᱢᱟ ᱵᱟᱠᱚ ᱵᱷᱚᱨᱥᱟ ᱫᱟᱲᱮᱭᱟᱜ ᱠᱟᱱᱟ᱾ ᱦᱮᱸ᱾ ᱢᱤᱫᱴᱮᱱ ᱦᱚᱲᱟᱜ ᱨᱤᱠᱥ ᱦᱟᱛᱟᱣ ᱫᱚ ᱠᱚᱢ ᱢᱟᱨᱟᱝ ᱠᱟᱛᱷᱟ ᱠᱟᱱᱟ, ᱚᱱᱟ ᱫᱚ ᱫᱟᱲᱮᱭᱟᱜᱼᱟ᱾ ᱦᱳᱭ, ᱦᱳᱭ, ᱦᱳᱭ᱾ ᱡᱩᱫᱤ ᱛᱟᱭᱚᱢ ᱛᱮ ᱪᱮᱫ ᱠᱚ ᱧᱟᱢᱮᱭᱟ, ᱜᱤᱫᱽᱨᱟᱹ ᱯᱤᱫᱽᱨᱟᱹ ᱡᱟᱦᱟᱱᱟᱜ ᱢᱟᱱᱮ ᱱᱟᱲᱟ ᱯᱤᱲᱟᱹ ᱠᱚ ᱧᱟᱢ ᱠᱚᱣᱟ, ᱮᱱᱠᱷᱟᱱ ᱚᱱᱟ ᱢᱟ ᱠᱟᱹᱢᱤ ᱢᱟᱢ ᱪᱟᱵᱟ ᱟᱠᱟᱫ, ᱪᱮᱫ ᱞᱮᱠᱟ ᱨᱮ ᱩᱱᱤ ᱫᱚᱢ ᱱᱟᱯᱟᱭᱮᱭᱟ? ᱦᱳᱭ, ᱦᱳᱭ, ᱴᱷᱤᱠ ᱠᱟᱛᱷᱟ ᱜᱮ ᱫᱟᱫᱟ᱾ ᱛᱟᱭᱚᱢ ᱛᱮ ᱩᱱᱤ ᱦᱚᱲᱮ ᱵᱚᱸᱜᱟ ᱵᱩᱨᱩ ᱠᱚ ᱮᱢᱟᱱ ᱠᱚ ᱯᱤᱲᱟᱹ ᱯᱟᱸᱰᱟ ᱠᱚᱫᱚ ᱥᱮᱱᱚᱜᱼᱟ, ᱞᱟᱥᱴ ᱨᱮ ᱩᱱᱤ ᱫᱚ ᱛᱟᱭᱚᱢ ᱛᱮ ᱚᱠᱟ ᱥᱮᱱ ᱦᱚᱸ ᱦᱚᱨ ᱵᱟᱭ ᱧᱟᱢ ᱞᱮᱠᱷᱟᱱ ᱞᱟᱥᱴ ᱨᱮ ᱠᱷᱨᱤᱥᱴᱟᱱᱚᱜᱼᱟᱭ, ᱩᱯᱟᱹᱭ ᱦᱮᱱᱟᱜ ᱛᱟᱭᱟ᱾ ᱛᱤᱥ ᱠᱷᱚᱱ ᱚᱱᱠᱟ ᱫᱚ ᱱᱟᱦᱟᱜ ᱯᱮ, ᱢᱟᱱᱮ ᱥᱮᱸᱜᱮᱞ ᱚᱵᱷᱤᱡᱟᱱ ᱫᱚᱯᱮ ᱵᱟᱹᱜᱤᱭᱟᱜ ᱠᱟᱱᱟ, ᱢᱟᱱᱮ ᱟᱲᱟᱜ ᱜᱤᱰᱤ ᱠᱟᱫ ᱯᱮ? ᱵᱟᱝᱟ, ᱟᱫᱚ ᱱᱤᱛᱚᱜ ᱱᱟᱜ ᱟᱞᱮ ᱱᱩᱠᱩ ᱵᱟᱞᱮ ᱟᱲᱟᱜ ᱟᱠᱚ ᱜᱮᱭᱟ, ᱦᱮᱞᱟ᱾ ᱦᱮᱸ᱾ ᱟᱞᱮ ᱞᱮ ᱧᱮᱞᱮᱜᱼᱟ, ᱱᱚᱰᱮ ᱢᱤᱫᱴᱟᱝ ᱱᱚᱝᱠᱟᱱ ᱨᱚᱝ ᱛᱟᱦᱮᱱᱟ, ᱟᱨ ᱤᱭᱩᱱᱤᱯᱷᱟᱭᱤᱰ ᱨᱩᱞ ᱜᱟᱭᱤᱰ ᱵᱩᱠ, ᱦᱮᱸ, ᱦᱮᱸ᱾ ᱡᱟᱦᱟᱸ ᱛᱤᱱᱟᱹᱜ ᱦᱚᱲ ᱢᱮᱥᱟ ᱠᱟᱛᱮ ᱠᱚ ᱵᱮᱱᱟᱣ ᱞᱮᱜᱼᱟ, ᱦᱮᱸ, ᱦᱮᱸ᱾ ᱩᱱᱠᱩ ᱦᱚᱸᱛᱚ ᱦᱟᱺᱰᱤ ᱢᱟᱠᱚ ᱥᱟᱢᱟᱝ ᱞᱮᱫ ᱜᱮᱭᱟ᱾ ᱦᱳᱭ, ᱟᱨ ᱚᱸᱰᱮ ᱤᱭᱩᱱᱤᱯᱷᱟᱭᱤᱰ ᱨᱩᱞ ᱜᱟᱭᱤᱰ ᱨᱮ ᱧᱮᱞ ᱵᱤᱱ ᱥᱮ, ᱦᱟᱺᱰᱤ ᱦᱟᱹᱨ ᱱᱤᱨᱵᱟᱨ, ᱚᱱᱟ ᱥᱟᱵᱡᱮᱠᱴ ᱦᱚᱸ ᱚᱸᱰᱮ ᱢᱮᱱᱟᱜᱼᱟ᱾ ᱟᱞᱮ ᱫᱚ ᱚᱱᱟ ᱤᱭᱩᱱᱤᱯᱷᱟᱭᱤᱰ ᱨᱩᱞ ᱜᱟᱭᱤᱰ ᱵᱩᱠ ᱧᱮᱞ ᱛᱮᱜᱮ ᱵᱟᱝ ᱫᱚᱞᱮ ᱠᱟᱹᱢᱤ ᱵᱟᱲᱟ ᱞᱮᱫᱼᱟ᱾ ᱟᱫᱚ ᱴᱷᱤᱠ ᱜᱮᱞᱮ ᱵᱩᱡᱷᱟᱹᱣᱮᱫᱼᱟ, ᱵᱟᱝ ᱴᱷᱤᱠ ᱜᱮ ᱛᱟᱦᱮᱸᱫ, ᱡᱮᱦᱮᱛᱩ ᱥᱟᱸᱜᱮ ᱦᱟᱺᱰᱤ ᱵᱟᱝ ᱠᱟᱛᱮ ᱡᱟᱦᱳᱠ ᱦᱟᱺᱰᱤ ᱜᱮ ᱠᱚᱢ ᱟᱠᱟᱜᱼᱟ᱾ ᱟᱨ ᱞᱟᱹᱠᱛᱤ ᱡᱟᱹᱱᱤᱡ ᱫᱚ ᱱᱚᱣᱟ ᱞᱟᱜᱟᱣ ᱨᱮᱱᱟᱜ ᱩᱪᱤᱛ᱾ ᱦᱳᱭ, ᱦᱳᱭ, ᱦᱳᱭ᱾ ᱠᱤᱱᱛᱩ ᱟᱪᱪᱷᱟ, ᱩᱱᱤ ᱢᱟ ᱤᱭᱩᱱᱤᱯᱷᱟᱭᱤᱰ ᱨᱩᱞ ᱜᱟᱭᱤᱰ ᱡᱟᱦᱟᱸ ᱛᱤᱱᱟᱹᱜ ᱦᱚᱲ ᱠᱚ ᱵᱮᱱᱟᱣ ᱞᱮᱫᱼᱟ, ᱦᱮᱸ᱾ ᱟᱫᱚ ᱟᱡ ᱜᱮ ᱵᱮᱱᱟᱣ ᱞᱮᱫᱼᱟᱭ, ᱟᱨᱦᱚᱸ ᱱᱤᱛ ᱠᱷᱟᱱ ᱜᱮ ᱟᱡ ᱜᱮ ᱵᱚᱱᱫ ᱮᱫᱼᱟᱭ, ᱱᱚᱣᱟ ᱫᱚ ᱚᱠᱟ ᱞᱮᱠᱟ? ᱦᱮᱸ, ᱚᱱᱟ ᱡᱟᱦᱟᱸ ᱤᱭᱩᱱᱤᱯᱷᱟᱭᱤᱰ ᱨᱩᱞ ᱜᱟᱭᱤᱰ ᱵᱩᱠ ᱮ ᱵᱮᱱᱟᱣ ᱞᱮᱫᱼᱟ, ᱚᱱᱟ ᱧᱮᱞ, ᱚᱱᱟ ᱜᱮ ᱦᱟᱭ ᱠᱳᱨᱴ ᱠᱚᱨᱮ ᱫᱚᱭ ᱥᱟᱢᱟᱝ ᱟᱠᱟᱫᱼᱟ᱾ ᱚᱱᱟ ᱫᱚ ᱱᱚᱝᱠᱟ ᱠᱟᱱᱟ, ᱦᱳᱭ, ᱚᱱᱟ ᱫᱚ ᱱᱚᱝᱠᱟ ᱠᱟᱱᱟ ᱯᱟᱞᱮ, ᱱᱤᱛᱚᱜ ᱦᱚᱸ ᱟᱨᱮᱥᱴ ᱫᱟᱲᱮᱭᱟᱜᱼᱟ, ᱟᱡ ᱚᱱᱟᱭ ᱥᱟᱢᱟᱝ ᱞᱮᱫᱼᱟ᱾ ᱦᱮᱸ, ᱦᱮᱸ᱾ ᱟᱡ ᱚᱱᱟᱭ ᱥᱟᱢᱟᱝ ᱞᱮᱫᱼᱟ᱾ ᱟᱡ ᱡᱩᱫᱤ ᱠᱳᱨᱴ ᱠᱚᱨᱮ ᱚᱱᱟᱭ ᱥᱟᱢᱟᱝ ᱞᱮᱫᱼᱟ, ᱚᱱᱟ ᱤᱫᱤ ᱠᱟᱛᱮ ᱟᱠᱚᱨᱮᱱ ᱠᱟᱨᱡᱚᱠᱚᱨᱛᱟ ᱠᱚ ᱠᱟᱹᱢᱤ ᱠᱟᱱ ᱛᱟᱦᱮᱸᱫ᱾ ᱟᱪᱪᱷᱟ, ᱱᱤᱛᱚᱜ ᱡᱮ ᱚᱱᱟᱭ ᱵᱚᱱᱫ ᱮᱫ ᱫᱚ, ᱚᱱᱟ ᱫᱚ ᱦᱳᱭ ᱛᱚ᱾ ᱢᱟᱱᱮ ᱩᱱᱠᱩ ᱠᱳᱨᱴ ᱥᱟᱞᱟᱜ ᱩᱱᱤ ᱢᱟᱭ, ᱢᱟᱱᱮ ᱠᱷᱮᱞ ᱜᱷᱚᱨ ᱞᱮᱠᱟᱭ ᱵᱩᱡᱷᱟᱹᱣ ᱠᱮᱜᱼᱟ᱾ ᱭᱟ, ᱢᱤᱫᱴᱟᱝ ᱮᱢ ᱥᱟᱢᱟᱝ ᱠᱮᱜᱼᱟ, ᱢᱤᱫᱴᱟᱝ ᱮᱢ ᱠᱟᱹᱢᱤ ᱠᱮᱫ, ᱚᱱᱟ ᱫᱚ ᱚᱠᱟ ᱞᱮᱠᱟ? ᱱᱚᱰᱮ ᱢᱤᱫᱴᱟᱝ ᱥᱤᱠᱨᱮᱴ ᱩᱠᱩ ᱟᱠᱟᱱᱟ, ᱧᱮᱞ ᱵᱤᱱ᱾ ᱦᱚᱸ᱾ ᱢᱟᱱᱮ ᱚᱸᱰᱮ ᱢᱟ ᱦᱟᱺᱰᱤ ᱢᱮᱱᱟᱜ ᱟᱠᱟᱫ ᱜᱮᱭᱟ᱾ ᱦᱟᱺᱰᱤ ᱦᱚᱸ, ᱢᱮᱱᱟᱜᱼᱟ, ᱚᱱᱟᱨᱮ ᱢᱮᱱᱟᱜᱼᱟ᱾ ᱦᱳᱭ, ᱦᱟᱺᱰᱤ ᱫᱚᱦᱚ ᱡᱚᱠᱷᱚᱱ ᱤᱭᱩᱱᱤᱯᱷᱟᱭᱤᱰ ᱨᱩᱞ ᱜᱟᱭᱤᱰ ᱨᱮ ᱢᱮᱱᱟᱜ ᱟᱠᱟᱫ ᱜᱮᱭᱟ, ᱮᱱᱠᱷᱟᱱ ᱩᱱᱤ ᱡᱟᱦᱟᱸᱭ ᱠᱷᱟᱹᱛᱤᱨ ᱱᱚᱣᱟ ᱟᱵᱚ ᱵᱤᱥᱨᱩᱝᱠᱷᱚᱞᱟᱭ ᱠᱟᱹᱢᱤ ᱠᱟᱱ ᱫᱚ, ᱡᱟᱦᱟᱸᱭ ᱠᱚᱠᱚ ᱟᱹᱪᱩ ᱟᱠᱟᱫᱮ ᱫᱚ, ᱩᱱᱤ ᱚᱱᱟ ᱠᱚ ᱥᱟᱵ ᱧᱟᱢ ᱠᱮᱫᱮᱭᱟ, ᱱᱚᱜᱼᱚᱭ ᱫᱚ ᱦᱟᱺᱰᱤᱢ ᱫᱚᱦᱚ ᱟᱠᱟᱫ ᱜᱮᱭᱟ᱾ ᱟᱨᱮ, ᱠᱳᱨᱴ ᱱᱚᱣᱟ ᱵᱟᱭ ᱵᱟᱲᱟᱭ ᱠᱟᱫᱮᱭᱟ, ᱟᱸᱡᱚᱢ ᱵᱤᱱ, ᱚᱯᱳᱡᱤᱴ, ᱟᱸᱡᱚᱢ ᱵᱤᱱ᱾ ᱦᱮᱸ᱾ ᱚᱯᱳᱡᱤᱴ ᱥᱚᱝᱜᱚᱴᱷᱚᱱ ᱱᱚᱣᱟ ᱵᱟᱠᱚ ᱵᱟᱲᱟᱭ ᱧᱟᱢ ᱟᱠᱟᱫᱼᱟ, ᱱᱩᱭ ᱧᱩᱛᱩᱢ ᱨᱮ ᱱᱤᱛᱚᱜ ᱠᱮᱥ ᱦᱩᱭ ᱫᱟᱲᱮᱭᱟᱜᱼᱟ, ᱱᱩᱭ ᱠᱚ ᱟᱨᱮᱥᱴ ᱫᱟᱲᱮᱭᱟᱭᱟ ᱱᱤᱛᱚᱜ᱾ ᱦᱳᱭ ᱛᱚ, ᱵᱟᱠᱚ ᱴᱷᱤᱠᱟᱹ ᱟᱠᱟᱫ ᱚᱱᱟ᱾ ᱵᱟᱠᱚ ᱴᱷᱤᱠᱟᱹ ᱟᱠᱟᱫ᱾ ᱤᱭᱩᱱᱤᱯᱷᱟᱭᱤᱰ ᱨᱩᱞ ᱜᱟᱭᱤᱰ ᱵᱩᱠ ᱨᱮᱫᱚ ᱟᱢ ᱫᱚ ᱦᱟᱺᱰᱤᱢ ᱥᱟᱢᱟᱝ ᱟᱠᱟᱫ ᱜᱮᱭᱟ, ᱚᱱᱟ ᱛᱮᱠᱚ ᱥᱚᱢᱚᱨᱛᱷᱚᱱ ᱞᱮᱫᱼᱟ, ᱦᱚᱲ ᱠᱚ ᱠᱩᱥᱤᱭᱟᱜ ᱜᱮ ᱛᱟᱦᱮᱸᱫ᱾ ᱟᱞᱮ ᱠᱚᱦᱚᱸ ᱚᱱᱟ ᱠᱚ ᱧᱮᱞ ᱠᱟᱛᱮ ᱜᱮ, ᱵᱟᱝ, ᱱᱚᱣᱟ ᱡᱟ ᱟᱵᱚᱣᱟᱜ ᱥᱮᱨᱣᱟ ᱥᱚᱢᱟᱡᱽ ᱢᱟ ᱴᱷᱤᱠ ᱜᱮ ᱫᱚᱦᱚ ᱟᱠᱟᱫ᱾ ᱦᱳᱭ ᱛᱚ᱾ ᱛᱚ ᱥᱟᱸᱜᱮ ᱦᱟᱺᱰᱤ ᱡᱟᱭᱜᱟ ᱨᱮ ᱟᱡ ᱮ ᱠᱚᱢ ᱟᱠᱟᱫᱼᱟ, ᱞᱟᱹᱠᱛᱤ ᱡᱟᱹᱱᱤᱡ ᱦᱟᱺᱰᱤ ᱞᱟᱜᱟᱣ ᱨᱮᱱᱟᱜ ᱮ ᱤᱭᱟᱹ ᱟᱠᱟᱫᱼᱟ᱾ ᱦᱳᱭ, ᱦᱳᱭ᱾ ᱟᱹᱞᱤᱧ ᱴᱷᱮᱱ ᱜᱚᱢᱠᱮ ᱢᱤᱫᱴᱮᱱ ᱱᱚᱝᱠᱟ ᱜᱮ ᱠᱟᱹᱢᱤ ᱦᱩᱭᱱᱟ, ᱵᱷᱟᱸᱰᱟᱱ ᱤᱧ ᱡᱚᱦᱚᱜ ᱫᱚ ᱥᱮᱸᱜᱮᱞ ᱚᱵᱷᱤᱡᱟᱱ ᱯᱟᱦᱴᱟ ᱠᱷᱚᱱ ᱜᱮ ᱠᱟᱹᱢᱤᱭᱮᱱᱟ᱾ ᱦᱮᱸ᱾ ᱟᱫᱚ ᱤᱧ ᱡᱚᱦᱚᱜ ᱫᱚ ᱟᱞᱮ ᱫᱚ ᱱᱚᱣᱟ ᱠᱚ ᱤᱭᱩᱱᱤᱯᱷᱟᱭᱤᱰ ᱨᱩᱞ ᱜᱟᱭᱤᱰ ᱵᱩᱠ ᱧᱮᱞ ᱛᱮᱜᱮ ᱞᱮ ᱠᱟᱹᱢᱤ ᱠᱮᱜᱼᱟ, ᱠᱤᱱᱛᱩ ᱟᱫᱚ ᱚᱱᱟ ᱠᱚ ᱥᱟᱯᱟᱵ ᱫᱚᱞᱮ ᱞᱟᱜᱟᱣ ᱞᱮᱫ ᱜᱮᱭᱟ, ᱦᱚᱭᱛᱳ ᱰᱷᱮᱨ ᱵᱟᱝ ᱠᱟᱛᱮ ᱟᱥᱟᱢᱤ ᱜᱮ ᱚᱱᱟ ᱛᱤᱱᱟᱹᱜ ᱞᱟᱹᱠᱛᱤ ᱜᱟᱱᱚᱜ ᱠᱟᱱ ᱜᱮᱭᱟ᱾ ᱞᱟᱜᱟᱜ ᱚᱱᱟ ᱫᱚ᱾ ᱦᱳᱭ᱾ ᱦᱳᱭ᱾ ᱛᱟᱨᱯᱚᱨᱮ ᱱᱚᱰᱮ ᱧᱮᱞ ᱵᱤᱱ, ᱟᱫᱚ ᱱᱤᱛᱚᱜ ᱱᱚᱣᱟ ᱢᱤᱫᱴᱮᱱ ᱟᱞᱮ ᱦᱚᱞᱟ ᱱᱚᱛᱮ ᱨᱮ ᱢᱤᱫᱴᱮᱱ ᱢᱤᱴᱤᱝ ᱦᱩᱭᱱᱟ, ᱟᱫᱚ ᱟᱞᱮ ᱠᱚᱫᱚ ᱱᱤᱛᱚᱜ ᱫᱚ ᱠᱟᱹᱡ ᱱᱚᱣᱟ ᱫᱚᱞᱮ ᱵᱤᱨᱳᱫᱮᱜᱼᱟ, ᱵᱩᱡᱷᱟᱹᱣ ᱥᱮ, ᱵᱤᱨᱳᱫᱮᱫ ᱠᱷᱟᱱ ᱞᱮ, ᱢᱟᱱᱮ ᱟᱞᱮ ᱦᱚᱸ ᱢᱤᱫᱴᱮᱱ ᱢᱚᱣᱠᱟ ᱞᱮ ᱧᱮᱞᱮᱜᱼᱟ, ᱢᱟᱱᱮ ᱢᱤᱫ ᱫᱷᱟᱣ ᱱᱟᱦᱟᱜ ᱱᱩᱭᱟᱜ ᱮᱜᱮᱱᱥᱴ ᱛᱮ ᱚᱱᱟ ᱠᱷᱚᱱ ᱞᱮ, ᱢᱟᱱᱮ ᱥᱟᱦᱟᱜ ᱛᱮ ᱢᱤᱫᱴᱮᱱ ᱯᱩᱨᱟᱹ ᱡᱳᱨᱫᱟᱨ ᱛᱮ ᱞᱮ ᱵᱤᱨᱳᱫ᱾ ᱦᱳᱭ, ᱚᱱᱠᱟ ᱢᱟ ᱟᱹᱞᱤᱧ ᱦᱚᱸ ᱟᱡᱟᱜ ᱨᱮᱜᱮ ᱞᱤᱧ ᱠᱟᱹᱢᱤ ᱠᱟᱱ ᱛᱟᱦᱮᱸᱫ, ᱵᱷᱟᱥᱟ ᱢᱳᱨᱪᱟ ᱠᱚ ᱮᱢᱟᱱ ᱠᱚ, ᱟᱹᱞᱤᱧ ᱦᱚᱸᱞᱤᱧ ᱢᱮᱥᱟ ᱞᱮᱱ ᱛᱟᱦᱮᱸᱫ, ᱟᱹᱞᱤᱧ ᱪᱷᱩᱴᱟᱹᱣ ᱞᱤᱧ ᱠᱟᱹᱢᱤ ᱞᱮᱱᱟ, ᱟᱡ ᱡᱟᱦᱟᱸ ᱨᱮ ᱯᱨᱳᱜᱨᱟᱢ ᱟᱹᱰᱤ ᱦᱚᱲ ᱞᱤᱧ ᱤᱫᱤ ᱠᱚ ᱛᱟᱦᱮᱸᱫ᱾ ᱮᱱᱠᱷᱟᱱ ᱟᱹᱞᱤᱧ ᱱᱤᱛᱚᱜ ᱴᱟᱭᱤᱴᱞᱤ ᱵᱤᱨᱳᱫ ᱠᱮᱫᱮᱭᱟ ᱞᱮ ᱪᱮᱫ ᱞᱟᱹᱜᱤᱫ? ᱚᱱᱟ ᱠᱷᱟᱹᱛᱤᱨ ᱞᱮ ᱵᱤᱨᱳᱫ ᱠᱮᱫᱮᱭᱟ᱾ ᱛᱟᱨᱯᱚᱨᱮ ᱱᱩᱭ ᱪᱤᱠᱟᱹᱭᱮᱱᱟ? ᱱᱩᱭ ᱢᱤᱫᱴᱟᱝ ᱢᱚᱱᱳᱯᱚᱞᱤ ᱪᱟᱹᱞᱩ ᱟᱠᱟᱫᱼᱟᱭ, ᱦᱮᱸ ᱵᱟᱝ? ᱟᱨᱮ, ᱫᱷᱚᱨᱚᱢ ᱥᱮ ᱥᱚᱢᱟᱡᱽ ᱫᱚ ᱟᱢᱟᱜ ᱢᱤᱫᱴᱟᱝ ᱟᱢ ᱥᱩᱢᱩᱝᱟᱜ ᱫᱚ ᱵᱟᱝ ᱠᱟᱱᱟ᱾ ᱦᱳᱭ ᱛᱚ᱾ ᱛᱟᱨᱯᱚᱨᱮ ᱥᱟᱨᱱᱟ ᱫᱷᱚᱨᱚᱢ ᱧᱩᱛᱩᱢ ᱦᱚᱸ ᱟᱢ ᱫᱚ ᱵᱟᱢ ᱧᱩᱛᱩᱢ ᱟᱠᱟᱫᱼᱟ᱾ ᱦᱳᱭ ᱛᱚ᱾ ᱟᱨ ᱢᱤᱫᱴᱟᱝ ᱠᱟᱛᱷᱟ, ᱱᱚᱣᱟ ᱫᱚ ᱡᱚᱛᱚ ᱠᱟᱱᱟ ᱡᱮ ᱜᱚᱢᱠᱮ, ᱥᱟᱨᱱᱟ ᱫᱷᱚᱨᱚᱢ ᱫᱚ ᱟᱞᱚᱢ ᱧᱩᱛᱩᱢᱟᱜᱼᱟ᱾ ᱱᱚᱣᱟ ᱡᱩᱫᱤ ᱟᱢ ᱱᱚᱝᱠᱟᱢ ᱟᱹᱨᱩ ᱯᱷᱮᱨᱟᱣᱮᱜᱼᱟ, ᱟᱢ ᱫᱚ ᱚᱱᱟ ᱫᱚ ᱟᱢᱟᱜ ᱥᱟᱞᱠᱷᱟᱱ ᱫᱷᱚᱨᱚᱢ ᱢᱮᱱᱛᱮ ᱧᱩᱛᱩᱢᱟᱜ ᱢᱮ᱾ ᱦᱳᱭ, ᱟᱹᱞᱤᱧ ᱢᱟ ᱚᱱᱟ ᱜᱮᱞᱤᱧ ᱢᱮᱛᱟᱭ ᱠᱟᱱᱟ, ᱥᱟᱞᱠᱷᱟᱱ ᱫᱷᱚᱨᱚᱢ᱾ ᱥᱟᱞᱠᱷᱟᱱ ᱫᱷᱚᱨᱚᱢ, ᱚᱱᱟ ᱫᱚ ᱥᱟᱞᱠᱷᱟᱱ ᱫᱷᱚᱨᱚᱢ ᱜᱮ᱾ ᱪᱮᱠᱟ ᱟᱠᱚᱣᱟᱜ ᱫᱷᱚᱨᱚᱢ, ᱚᱱᱟ ᱡᱟᱦᱮᱨ ᱛᱷᱟᱱ ᱨᱮᱢᱟ ᱥᱟᱞᱠᱷᱟᱱᱟᱜ ᱯᱷᱳᱴᱳ ᱠᱚ ᱮᱢᱮᱜᱼᱟ, ᱢᱟᱱᱮ ᱚᱱᱟ ᱫᱚ ᱥᱟᱞᱠᱷᱟᱱ ᱫᱷᱚᱨᱚᱢ᱾ ᱦᱳᱭ᱾ ᱟᱪᱪᱷᱟ, ᱱᱚᱣᱟ ᱧᱮᱞ ᱵᱤᱱ, ᱢᱟᱱᱮ ᱡᱟᱦᱟᱸᱭ ᱢᱤᱫᱴᱟᱝ ᱨᱩᱜᱤ, ᱢᱤᱫᱴᱟᱝ ᱰᱟᱠᱛᱚᱨᱮ ᱵᱟᱧᱪᱟᱣ, ᱢᱤᱫᱴᱟᱝ ᱰᱟᱠᱛᱚᱨ ᱢᱤᱫᱴᱟᱝ ᱨᱩᱜᱤ ᱵᱟᱧᱪᱟᱣᱮ ᱠᱟᱱᱟ᱾ ᱟᱪᱪᱷᱟ, ᱩᱱᱤ ᱨᱩᱜᱤ ᱦᱚᱸᱛᱚ ᱰᱟᱠᱛᱚᱨ ᱢᱟ ᱵᱟᱭ ᱵᱚᱸᱜᱟᱭ ᱠᱟᱱᱟ ᱫᱤᱠᱩ᱾ ᱵᱟᱭ ᱵᱚᱸᱜᱟᱭ ᱠᱟᱱᱟ, ᱥᱟᱹᱨᱤ ᱠᱟᱛᱷᱟ ᱜᱮ᱾ ᱦᱮᱸ? ᱟᱨ ᱥᱮ ᱵᱟᱝ? ᱦᱮᱸ᱾ ᱩᱱᱤ ᱡᱤᱵᱚᱱᱮ, ᱢᱟᱱᱮ, ᱤᱭᱟᱹᱭᱮᱫ ᱛᱟᱭᱟ, ᱯᱩᱨᱟᱹ ᱟᱹᱨᱩ ᱯᱷᱮᱨᱟᱣᱮᱫ ᱛᱟᱭᱟ, ᱦᱮᱸ ᱵᱟᱝ? ᱩᱱᱤ ᱜᱚᱡ ᱠᱷᱚᱱᱮ ᱵᱟᱧᱪᱟᱣᱮ ᱠᱟᱱᱟ᱾ ᱩᱱᱤ ᱨᱩᱜᱤ ᱦᱚᱸᱛᱚ ᱰᱟᱠᱛᱚᱨ ᱢᱟ ᱵᱟᱭ ᱵᱚᱸᱜᱟᱭ ᱠᱟᱱᱟ᱾ ᱟᱨ ᱵᱟᱝᱠᱷᱟᱱ ᱫᱚ᱾ ᱩᱱᱤ ᱰᱟᱠᱛᱚᱨᱮ ᱞᱟᱹᱭᱮᱫᱼᱟ ᱠᱤ, ᱢᱤᱫ ᱫᱤᱱ ᱦᱤᱞᱳᱜ ᱤᱧᱤᱧ ᱵᱟᱧᱪᱟᱣ ᱠᱮᱫ ᱢᱮᱭᱟ ᱟᱨ ᱤᱧ ᱫᱚ ᱤᱧᱟᱹᱜ ᱯᱷᱳᱴᱳ ᱟᱢ ᱫᱤᱱ ᱜᱮ ᱫᱷᱩᱬᱟᱹ ᱫᱷᱟᱯᱟᱜ ᱢᱮ, ᱵᱟᱝ? ᱢᱮᱛᱟᱭ ᱠᱟᱱᱟᱭ᱾ ᱦᱳᱭ᱾ ᱱᱚᱜᱼᱚ ᱱᱚᱣᱟ ᱠᱚ ᱟᱹᱰᱤ ᱢᱟᱨᱟᱝ ᱵᱷᱩᱞ ᱥᱟᱹᱨᱤ ᱜᱮ ᱱᱤᱭᱟᱹ ᱫᱚ ᱪᱟᱵᱟᱜ ᱦᱳᱭ, ᱦᱳᱭ, ᱦᱳᱭ᱾ ᱢᱟᱱᱮ, ᱟᱪᱪᱷᱟ, ᱟᱵᱚ ᱫᱚ ᱢᱟᱲᱟᱝ ᱯᱷᱳᱱ ᱠᱚᱛᱮ ᱱᱚᱝᱠᱟ ᱵᱚᱱ ᱨᱚᱯᱚᱲ ᱵᱟᱲᱟ ᱞᱮᱱᱟ ᱪᱮ ᱵᱟᱝ? ᱡᱩᱠᱛᱤ ᱛᱚᱨᱠᱚ ᱵᱟᱲᱟ ᱞᱮᱫᱼᱟ ᱪᱮ ᱵᱟᱝᱟ? ᱟᱵᱚ ᱥᱚᱝᱜᱚᱴᱷᱚᱱ ᱥᱟᱞᱟᱜ? ᱵᱟᱝᱟ, ᱢᱟᱱᱮ ᱦᱟᱸᱜ ᱟᱯᱮ ᱢᱟ ᱥᱮᱸᱜᱮᱞ ᱯᱮ ᱛᱟᱦᱮᱸ ᱠᱟᱱ ᱫᱚ, ᱮᱱᱠᱷᱟᱱ ᱩᱱ ᱵᱮᱲᱟ ᱨᱮ ᱤᱧ ᱥᱟᱞᱟᱜ ᱱᱚᱝᱠᱟ ᱵᱚ ᱨᱚᱯᱚᱲ ᱵᱟᱲᱟ ᱞᱮᱱᱟ ᱪᱮ ᱵᱟᱝ ᱯᱷᱳᱱ ᱠᱚᱛᱮ? ᱦᱚᱸ ᱜᱚᱢᱠᱮ, ᱢᱤᱫ ᱫᱷᱟᱣ ᱵᱚᱱ ᱡᱩᱠᱛᱤ ᱛᱚᱨᱠᱚ ᱞᱮᱫ ᱜᱮᱭᱟ, ᱚᱱᱠᱟ ᱫᱚ ᱯᱚᱫᱮ ᱯᱚᱫᱮ ᱯᱷᱳᱱ ᱯᱷᱟᱱ ᱛᱮ ᱨᱚᱯᱚᱲ ᱞᱮᱱ ᱜᱮᱭᱟ᱾ ᱟᱫᱚ ᱟᱞᱮ ᱦᱚᱸ ᱡᱚᱛᱚ ᱞᱚᱠᱰᱟᱣᱩᱱ ᱢᱟᱲᱟᱝ ᱯᱟᱞᱮ, ᱦᱮᱸ ᱥᱮ? ᱦᱮᱸ? ᱞᱚᱠᱰᱟᱣᱩᱱ ᱢᱟᱲᱟᱝ ᱥᱮᱫ ᱯᱟᱞᱮᱱ᱾ ᱦᱳᱭ, ᱚᱠᱟ ᱡᱚᱦᱚᱜ ᱪᱚ ᱟᱹᱞᱤᱧ ᱦᱚᱸ ᱟᱹᱵᱤᱱ ᱥᱟᱞᱟᱜ ᱯᱚᱫᱮ ᱯᱚᱫᱮ ᱞᱤᱧ ᱨᱚᱯᱚᱲ ᱞᱮᱱ ᱜᱮᱭᱟ᱾ ᱢᱮᱱᱟᱞᱤᱧ, ᱵᱟᱝᱟ, ᱱᱚᱣᱟ ᱢᱟ ᱱᱩᱭ ᱵᱤᱨᱳᱫᱷᱮᱜᱼᱟ᱾ ᱟᱫᱚ ᱟᱹᱵᱤᱱ ᱡᱟᱦᱟᱸ ᱵᱤᱱ ᱵᱤᱨᱳᱫᱷ ᱞᱮᱜᱼᱟ, ᱠᱤᱱᱛᱩ ᱱᱤᱛᱚᱜ ᱚᱱᱟ ᱠᱟᱛᱷᱟ ᱞᱮ ᱩᱭᱦᱟᱹᱨ ᱵᱟᱲᱟᱭᱟ, ᱱᱩᱭ ᱦᱚᱲ ᱢᱟ ᱴᱷᱤᱠ ᱜᱮ ᱵᱤᱨᱳᱫᱷ ᱞᱮᱜᱼᱟ᱾ ᱦᱮᱸ᱾ ᱡᱮ ᱱᱚᱣᱟ ᱠᱟᱛᱷᱟ ᱚᱠᱚᱭ ᱵᱚᱱ ᱱᱤᱛᱚᱜ ᱫᱚᱵᱚᱱ ᱞᱟᱹᱭᱟ? ᱞᱟᱹᱭᱟ᱾ ᱵᱟᱝᱟ, ᱥᱩᱱᱫᱚᱨ ᱠᱤᱱᱛᱩ ᱱᱚᱣᱟ ᱠᱟᱛᱷᱟᱭ ᱵᱤᱨᱳᱫᱷ ᱞᱮᱜᱼᱟ ᱥᱟᱹᱨᱤᱜᱮ, ᱚᱱᱟ ᱫᱚ ᱮᱠᱫᱚᱢ ᱥᱟᱹᱨᱤ ᱯᱟᱨᱯᱷᱮᱠᱴ ᱴᱷᱤᱠ ᱠᱟᱛᱷᱟ ᱠᱟᱱᱟ᱾ ᱱᱤᱛ ᱦᱚᱲ ᱱᱩᱭ ᱦᱚᱲ ᱮᱴᱟᱜ ᱥᱮᱱ ᱦᱚᱲᱮ ᱰᱚᱦᱨᱟᱭᱮᱫ ᱠᱚᱣᱟ᱾ ᱮᱴᱟᱜ ᱥᱮᱫ ᱜᱮ ᱱᱩᱠᱩ ᱵᱟᱠᱚ ᱴᱷᱤᱠᱟᱹᱭ ᱠᱟᱱᱟ, ᱪᱮᱫ ᱵᱚᱱ ᱢᱮᱱᱟ? ᱟᱨ ᱢᱤᱫᱴᱮᱱ ᱧᱮᱞ ᱵᱤᱱ ᱜᱚᱢᱠᱮ, ᱦᱮᱸ᱾ ᱱᱚᱣᱟ ᱨᱮ ᱟᱯᱮ ᱱᱚᱣᱟ ᱥᱚᱝᱜᱚᱴᱷᱚᱱ ᱨᱮ ᱱᱚᱣᱟ ᱠᱟᱹᱴᱤᱡ ᱟᱞᱳᱪᱚᱱᱟ ᱠᱟᱛᱮ ᱱᱚᱣᱟ ᱢᱤᱫᱴᱮᱱ ᱵᱮᱥ ᱴᱷᱤᱠ ᱤᱭᱟᱹ ᱫᱷᱟᱨᱟᱭ ᱯᱮ, ᱫᱮᱠᱷᱤ ᱢᱤᱫᱴᱮᱱ ᱠᱮᱥ ᱴᱷᱚᱠᱟᱣ ᱢᱮᱥᱮ ᱱᱩᱭ ᱫᱚ᱾ ᱢᱮᱛᱟᱭ ᱯᱮ, ᱟᱜᱮ ᱱᱩᱭ ᱥᱚᱝᱜᱚᱴᱷᱚᱱ ᱢᱟ ᱛᱚᱵᱮ ᱱᱚᱜᱼᱚᱭ ᱥᱟᱱᱟᱢ ᱵᱚᱭᱦᱟ ᱢᱤᱥᱤ ᱠᱚᱯᱮ ᱟᱸᱡᱚᱢ ᱠᱮᱫ ᱜᱮ ᱛᱟᱵᱚᱱᱟ ᱟᱨ ᱥᱟᱱᱟᱢ ᱜᱚᱢᱠᱮ ᱠᱚᱯᱮ ᱵᱩᱡᱷᱟᱹᱣ ᱠᱮᱫ ᱜᱮ ᱛᱟᱵᱚᱱᱟ ᱡᱮ ᱱᱩᱠᱤᱱ ᱜᱚᱢᱠᱮ ᱛᱟᱹᱠᱤᱱ ᱛᱟᱞᱟᱨᱮ ᱨᱚᱲ ᱨᱚᱯᱚᱲ ᱚᱠᱟ ᱞᱮᱠᱟ ᱦᱩᱭ ᱞᱮᱱᱟ ᱟᱨ ᱛᱤᱱᱟᱹᱜ ᱵᱮᱥ ᱛᱤᱱᱟᱹᱜ ᱵᱟᱹᱲᱤᱡ, ᱚᱱᱟ ᱫᱚ ᱥᱟᱱᱟᱢ ᱠᱚᱯᱮ ᱛᱩᱞᱟᱹ ᱡᱚᱠᱷᱟᱭᱟ ᱟᱨ ᱛᱩᱞᱟᱹ ᱯᱤᱨᱤᱞᱤᱭᱟᱯᱮ ᱟᱨ ᱥᱟᱞᱟ ᱧᱟᱢᱟᱯᱮ᱾ ᱵᱩᱜᱤᱭᱟᱜ ᱫᱚ ᱟᱯᱮ ᱯᱮ ᱟᱯᱱᱟᱨᱟ ᱟᱨ ᱵᱟᱹᱲᱤᱡᱟᱜ ᱫᱚᱯᱮ ᱥᱟᱦᱟ ᱜᱤᱰᱤ ᱠᱟᱜᱼᱟ ᱢᱮᱱᱛᱮ ᱥᱟᱱᱟᱢ ᱠᱚᱴᱷᱮᱱ ᱤᱧᱟᱹᱜ ᱱᱮᱦᱚᱨ᱾ ᱛᱚᱵᱮ ᱫᱮᱞᱟ ᱵᱚᱱ, ᱚᱠᱚᱭ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱮᱢ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱛᱚᱵᱮ ᱤᱧ ᱫᱚ ᱱᱚᱣᱟ ᱜᱤᱧ ᱢᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱪᱮᱫᱟᱜ ᱥᱮ ᱤᱧ ᱦᱚᱸ ᱵᱷᱤᱛᱤᱨ ᱚᱲᱟᱜ ᱨᱮ ᱦᱟᱺᱰᱤ ᱪᱚᱰᱚᱨ ᱨᱤᱱᱤᱡ ᱥᱟᱨᱱᱟ ᱫᱷᱚᱨᱚᱢ ᱦᱚᱲ ᱠᱟᱱ ᱜᱤᱭᱟᱹᱧ᱾ ᱟᱨ ᱱᱚᱣᱟ ᱥᱟᱶᱛᱮ ᱱᱩᱭ ᱜᱚᱢᱠᱮ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱷᱟᱹᱞᱤ ᱛᱷᱟᱹᱞᱤ ᱛᱟᱦᱮᱸ ᱠᱟᱱᱟᱭ, ᱡᱟᱦᱟᱸᱭ ᱫᱚ ᱱᱩᱭ ᱜᱚᱢᱠᱮ ᱡᱟᱦᱟᱸ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱥᱟᱞᱟᱜ ᱡᱟᱦᱟᱸᱭ ᱨᱚᱯᱚᱲ ᱮᱱᱟᱭ, ᱩᱱᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱷᱟᱹᱞᱤ ᱛᱷᱟᱹᱞᱤ ᱛᱟᱦᱮᱸ ᱠᱟᱱᱟ᱾ ᱟᱡᱟᱜ ᱢᱮᱫ ᱵᱩᱨᱥᱟᱹᱲ ᱮᱱᱟ, ᱟᱡᱟᱜ ᱢᱮᱫ ᱢᱟᱨᱥᱟᱞ ᱮᱱᱟ, ᱡᱟᱦᱟᱸᱭ ᱟᱡ ᱮ ᱮᱵᱷᱮᱱ ᱮᱱᱟ, ᱟᱡ ᱮ ᱪᱤᱨᱜᱟᱹᱞ ᱮᱱᱟ, ᱥᱟᱶᱛᱮ ᱱᱤᱛᱚᱜ ᱡᱟᱦᱟᱸ ᱡᱷᱟᱹᱞᱤ ᱛᱷᱟᱹᱞᱤ ᱞᱮᱱ ᱫᱷᱚᱨᱚᱢ ᱵᱟᱹᱜᱤ ᱠᱟᱛᱮ ᱱᱤᱛᱚᱜ ᱟᱵᱚᱣᱟᱜ ᱱᱚᱣᱟ ᱨᱤᱞᱟᱹᱢᱟᱞᱟ ᱥᱮᱫᱟᱭ ᱠᱷᱚᱱ ᱦᱮᱡ ᱟᱹᱜᱩ ᱟᱠᱟᱱ ᱥᱟᱨᱱᱟ ᱫᱷᱚᱨᱚᱢ, ᱡᱟᱦᱟᱸ ᱫᱚ ᱦᱟᱺᱰᱤ ᱪᱚᱰᱚᱨ ᱥᱟᱨᱱᱟ ᱫᱷᱚᱨᱚᱢ ᱛᱮᱜᱮ ᱦᱮᱡ ᱨᱩᱣᱟᱹᱲ ᱮᱱᱟ᱾ ᱱᱚᱣᱟ ᱟᱹᱰᱤ ᱨᱟᱹᱥᱠᱟᱹ ᱨᱮᱱᱟᱜ ᱠᱷᱚᱵᱚᱨ᱾ ᱛᱚᱵᱮ ᱱᱚᱣᱟ ᱨᱟᱹᱥᱠᱟᱹ ᱥᱟᱛᱞᱟᱜ ᱛᱮ ᱛᱮᱦᱮᱧ ᱟᱯᱮ ᱠᱚᱧ ᱵᱟᱲᱟᱭ ᱦᱚᱪᱚ ᱠᱮᱫ ᱯᱮᱭᱟ᱾ ᱛᱚᱵᱮ ᱟᱯᱮᱭᱟᱜ ᱫᱩᱠ ᱟᱨ ᱨᱟᱹᱥᱠᱟᱹ ᱟᱯᱮ ᱱᱤᱦᱟᱹᱛ ᱠᱚᱢᱮᱱᱴ ᱮᱢ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱱᱚᱣᱟ ᱵᱷᱤᱰᱤᱭᱳ ᱡᱟᱹᱥᱛᱤ ᱵᱟᱝ ᱡᱷᱟᱹᱞ ᱠᱟᱛᱮ, ᱡᱟᱹᱥᱛᱤ ᱵᱟᱝ ᱡᱤᱞᱤᱧ ᱠᱟᱛᱮ ᱟᱛᱟᱨ ᱨᱮᱧ ᱠᱮᱪᱮᱫ ᱫᱚᱦᱚᱭᱮᱫᱼᱟ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱟᱹᱰᱤ ᱞᱚᱜᱚᱱᱤᱧ ᱥᱚᱦᱚᱨ ᱥᱮᱴᱮᱨᱚᱜᱼᱟ ᱢᱮᱱᱛᱮ ᱥᱟᱱᱟᱢ ᱠᱚᱴᱷᱮᱱ ᱟᱥᱤᱧ ᱫᱚᱦᱚᱭᱟ᱾ ᱟᱨ ᱥᱟᱶᱛᱮ ᱟᱯᱮ ᱠᱚᱴᱷᱮᱱ ᱤᱧᱟᱹᱜ ᱱᱮᱦᱚᱨ ᱛᱟᱦᱮᱱᱟ ᱡᱮᱢᱚᱱ ᱱᱚᱣᱟ ᱠᱷᱚᱵᱚᱨ ᱫᱚ ᱟᱨᱦᱚᱸ ᱱᱚᱝᱠᱟ ᱜᱮᱯᱮ ᱡᱷᱟᱨᱟ ᱯᱟᱥᱱᱟᱣ ᱢᱮᱱᱛᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ᱾ ᱢᱟ ᱮᱱᱠᱷᱟᱱ ᱱᱤᱛᱚᱜ ᱫᱷᱟᱹᱨᱤᱡ ᱱᱤᱱᱟᱹᱜ ᱜᱮ᱾ ᱢᱟ ᱵᱤᱫᱟᱹᱭ ᱵᱮᱲᱟ ᱨᱮ ᱫᱚᱦᱲᱟ ᱛᱮ ᱡᱚᱦᱟᱨ᱾